ᱟᱹᱞᱤᱧᱟᱜ ᱫᱚ ᱵᱤᱱᱮᱥᱣᱚᱨ ᱢᱩᱨᱢᱩ᱾ ᱦᱳᱭ᱾ ᱟᱹᱛᱩ ᱫᱚ ᱥᱟᱞᱤᱰᱤ᱾ ᱥᱟᱞᱤᱰᱤ? ᱯᱳᱥᱴ ᱠᱩᱪᱤᱭᱟᱹ, ᱦᱳᱭ᱾ ᱟᱪᱪᱷᱟ᱾ ᱯᱳᱥᱴ ᱫᱚ ᱠᱩᱪᱤᱭᱟᱹ, ᱛᱷᱟᱱᱟ ᱫᱚ ᱵᱚᱱᱫᱷᱚᱣᱟᱱ, ᱡᱮᱞᱟ ᱫᱚ ᱯᱩᱨᱩᱞᱤᱭᱟᱹ᱾ ᱟᱪᱪᱷᱟ, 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 ᱦᱚᱸ, ᱦᱚᱸ᱾ ᱴᱷᱤᱠ ᱜᱮᱭᱟ, ᱢᱟᱥᱮ ᱞᱟᱹᱭ ᱵᱮᱱ ᱚᱠᱟᱴᱟᱜ ᱵᱤᱥᱚᱭ ᱛᱮ ᱦᱟᱸᱜ? ᱟᱹᱰᱤ ᱫᱤᱱ ᱨᱮ ᱥᱩᱨᱡᱚ ᱵᱟᱹᱵᱩᱭ ᱞᱟᱹᱭᱟᱫ ᱵᱮᱱ ᱛᱟᱦᱮᱱᱟ ᱡᱮ ᱜᱚᱜ ᱠᱟᱛᱮ ᱱᱟᱦᱟᱜ ᱞᱮ ᱟᱹᱜᱩ ᱵᱮᱱᱟ 365 ᱫᱤᱱ ᱵᱷᱤᱛᱤᱨ ᱨᱮ᱾ ᱚ, ᱟᱪᱪᱷᱟ, ᱟᱪᱪᱷᱟ, ᱟᱪᱪᱷᱟ᱾ ᱦᱳᱭ, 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 ᱥᱩᱨᱡᱚ ᱠᱟᱱᱛᱚ ᱢᱩᱨᱢᱩ ᱜᱚᱢᱠᱮ, ᱦᱳᱭ᱾ ᱜᱚᱢᱠᱮ ᱵᱮᱱ ᱢᱮᱛᱟᱭ, ᱴᱚᱢᱠᱮ ᱵᱮᱱ ᱢᱮᱛᱟᱭ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱟᱨ ᱟᱹᱞᱤᱧ ᱫᱚ ᱩᱱᱠᱩ ᱠᱚᱫᱚ ᱜᱚᱢᱠᱮ ᱞᱮᱠᱟ ᱦᱚᱸ ᱵᱟᱹᱞᱤᱧ ᱢᱚᱱᱮ ᱠᱚᱣᱟ᱾ ᱟᱪᱪᱷᱟ, ᱟᱪᱪᱷᱟ᱾ ᱦᱳᱭ, ᱟᱫᱚ ᱚᱱᱠᱟ ᱠᱟᱹᱢᱤ ᱠᱟᱱᱟ ᱠᱚ ᱛᱚ᱾ ᱜᱚᱢᱠᱮ ᱯᱚᱫᱽ ᱨᱮ ᱛᱟᱦᱮᱸ ᱠᱟᱛᱮ ᱠᱚ ᱠᱟᱹᱢᱤ ᱠᱟᱱᱟ, ᱟᱫᱚ ᱪᱮᱫ ᱠᱚ ᱠᱟᱹᱢᱤ ᱠᱟᱱᱟ, ᱚᱱᱟ ᱢᱟ ᱫᱤᱥᱚᱢ ᱦᱚᱲ ᱠᱚ ᱧᱮᱞ ᱮᱫᱟ᱾ ᱟᱫᱚ ᱡᱚᱛᱚ ᱠᱷᱚᱱ ᱢᱟᱨᱟᱝ ᱠᱟᱛᱷᱟ ᱫᱚ ᱦᱩᱭᱩᱜ ᱠᱟᱱᱟ, ᱛᱮᱦᱮᱧ ᱟᱵᱮᱱ ᱫᱚ ᱤᱭᱩᱴᱩᱵᱽ ᱵᱮᱱ ᱪᱟᱞᱟᱣᱮᱫ ᱛᱟᱵᱚᱱᱟ, ᱵᱷᱟᱹᱜᱤ ᱠᱟᱛᱷᱟ ᱠᱟᱱ ᱜᱮᱭᱟ᱾ ᱦᱳᱭ᱾ ᱦᱮᱸ ᱥᱮ? ᱟᱫᱚ ᱟᱹᱰᱤᱜᱟᱱ ᱱᱤᱛᱚᱜ ᱨᱟᱯᱟᱪᱟᱜ ᱦᱮᱡ ᱟᱠᱟᱱᱟ᱾ ᱟᱹᱰᱤ ᱩᱛᱟᱹᱨ, ᱦᱳᱭ᱾ ᱦᱮᱸ ᱥᱮ, ᱡᱮᱢᱚᱱ ᱨᱟᱯᱟᱪᱟᱜ ᱦᱮᱡ ᱟᱠᱟᱱᱟ ᱥᱟᱹᱨᱤ ᱟᱨ ᱥᱟᱨᱱᱟ ᱳᱭᱮᱥᱴ ᱵᱮᱝᱜᱚᱞ ᱨᱮᱫᱚ᱾ ᱟᱨ ᱮᱴᱟᱜ ᱮᱴᱟᱜ ᱵᱮᱝᱜᱚᱞ ᱤᱭᱟᱹ ᱨᱮᱫᱚ, ᱳᱭᱮᱥᱴ ᱵᱮᱝᱜᱚᱞ ᱨᱮ ᱟᱨᱚ ᱢᱤᱫᱴᱮᱱ ᱱᱤᱛᱚᱜ ᱟᱹᱫᱤᱵᱟᱹᱥᱤ ᱫᱷᱚᱨᱚᱢ ᱢᱮᱱᱛᱮ ᱢᱤᱫᱴᱮᱱ ᱠᱚ ᱠᱩᱨᱩᱢᱩᱴᱩ ᱠᱟᱫᱟ ᱱᱟᱦᱟᱜ᱾ ᱦᱳᱭ, ᱦᱳᱭ, ᱦᱳᱭ᱾ ᱦᱮᱸ ᱥᱮ᱾ ᱫᱷᱚᱨᱚᱢ ᱤᱫᱤ ᱠᱟᱛᱮ ᱫᱚ ᱱᱤᱛᱚᱜ ᱦᱟᱸᱜ ᱵᱮᱝᱜᱚᱞ ᱨᱮ ᱯᱮᱭᱟ ᱫᱷᱚᱨᱚᱢ ᱠᱚ ᱢᱮᱱᱮᱜᱼᱟ, ᱡᱟᱦᱟᱸ ᱞᱮᱠᱟ ᱥᱟᱹᱨᱤ ᱫᱷᱚᱨᱚᱢ, ᱥᱟᱨᱱᱟ ᱫᱷᱚᱨᱚᱢ, ᱟᱹᱫᱤᱵᱟᱹᱥᱤ ᱫᱷᱚᱨᱚᱢ᱾ ᱦᱳᱭ, ᱟᱨ ᱚᱱᱟ ᱢᱟ ᱫᱷᱚᱨᱚᱢ ᱨᱮᱱᱟᱜ ᱰᱤᱵᱮᱴ, ᱟᱨ ᱚᱱᱟ ᱥᱟᱶᱛᱮ ᱟᱹᱰᱤ ᱩᱛᱟᱹᱨ ᱟᱵᱚᱣᱟᱜ ᱠᱟᱹᱢᱤ ᱠᱟᱹᱥᱱᱤ ᱠᱚᱨᱮᱱᱟᱜ ᱦᱚᱸ ᱰᱤᱵᱮᱴ ᱧᱮᱞᱚᱜ ᱠᱟᱱᱟ᱾ ᱦᱳᱭ, ᱦᱳᱭ᱾ ᱟᱫᱚ ᱱᱚᱣᱟ ᱠᱟᱛᱷᱟ ᱫᱚ ᱡᱩᱫᱤ ᱵᱮᱱ ᱨᱮᱠᱚᱨᱰᱟ, ᱛᱟᱣ ᱵᱷᱟᱜᱤᱜᱼᱟ᱾ ᱢᱮᱱ ᱠᱟᱛᱷᱟ ᱦᱩᱭᱩᱜ ᱠᱟᱱᱟ, ᱡᱟᱦᱟᱸᱭ ᱫᱷᱚᱨᱚᱢ ᱜᱮᱠᱚ ᱠᱟᱹᱢᱤᱭᱟ, ᱡᱟᱦᱟᱸ ᱜᱮ ᱫᱷᱚᱨᱚᱢ ᱦᱩᱭᱮᱱ, ᱥᱟᱹᱨᱤ ᱫᱷᱚᱨᱚᱢ ᱦᱩᱭᱮᱱ, ᱥᱟᱨᱱᱟ ᱫᱷᱚᱨᱚᱢ ᱦᱩᱭᱮᱱ, ᱡᱩᱜᱽ ᱰᱟᱦᱟᱨ ᱦᱩᱭᱮᱱ, ᱟᱹᱫᱤᱵᱟᱹᱥᱤ ᱦᱩᱭᱮᱱ, ᱦᱟᱺᱰᱤ ᱦᱩᱭᱮᱱ, ᱡᱟᱦᱮᱨ ᱦᱩᱭᱮᱱ, ᱱᱟᱱᱟᱱ ᱫᱷᱚᱨᱚᱢ, ᱱᱟᱱᱟᱱ ᱯᱚᱫ, ᱱᱟᱱᱟᱱ ᱦᱚᱨ ᱠᱚ ᱩᱫᱩᱜᱮᱫ ᱜᱮᱭᱟ᱾ ᱦᱳᱭ ᱜᱚᱢᱠᱮ᱾ ᱩᱫᱩᱜᱮᱫᱼᱟ ᱠᱚ ᱥᱮ? ᱦᱳᱭ, ᱦᱳᱭ, ᱱᱤᱦᱟᱹᱛ ᱩᱫᱩᱜ ᱮᱫᱟ ᱠᱚ᱾ ᱟᱫᱚ ᱢᱮᱱᱠᱷᱟᱱ ᱵᱚᱸᱜᱟ ᱵᱩᱨᱩ ᱫᱚ ᱪᱮᱫᱟᱜ ᱵᱟᱝ ᱠᱚ ᱯᱟᱸᱡᱟᱭᱮᱫ ᱠᱚᱣᱟ? ᱦᱳᱭ᱾ ᱛᱮᱦᱮᱧ ᱟᱵᱮᱱ ᱫᱚ ᱥᱟᱶᱛᱟ ᱵᱮᱱ ᱤᱭᱩᱴᱩᱵᱽ ᱠᱟᱱᱟ ᱵᱮᱱ, ᱱᱤᱥᱪᱳᱭ ᱡᱷᱟᱲᱠᱷᱚᱸᱰ ᱦᱚᱸ ᱠᱟᱹᱴᱤᱡ ᱵᱮᱱ ᱛᱟᱲᱟᱢ ᱟᱠᱟᱫ ᱜᱮᱭᱟ, ᱵᱮᱝᱜᱚᱞ ᱨᱮᱢᱟ ᱯᱩᱨᱟᱹᱴᱟᱭ ᱜᱮ, ᱦᱮᱸ ᱥᱮ? ᱦᱚᱸ᱾ ᱚᱱᱠᱟ ᱞᱮᱠᱟ ᱛᱮᱫᱚ ᱦᱟᱸᱜ ᱢᱚᱴᱟᱢᱩᱴᱤ ᱩᱲᱤᱥᱥᱟ ᱦᱚᱸ, ᱦᱮᱸ, ᱩᱲᱤᱥᱥᱟ ᱦᱚᱸ, ᱟᱥᱟᱢ ᱦᱚᱸ, ᱵᱤᱦᱟᱨ ᱦᱚᱸ᱾ ᱦᱳᱭ᱾ ᱟᱪᱪᱷᱟ, ᱵᱟᱦᱟ ᱢᱮᱱᱛᱮ ᱫᱚ ᱪᱮᱫ ᱠᱚ ᱢᱮᱛᱟᱜᱼᱟ? ᱟᱪᱪᱷᱟ, ᱟᱫᱚ ᱡᱟᱭᱦᱳᱠ, ᱟᱹᱞᱤᱧ ᱦᱟᱸᱜ ᱢᱤᱰᱤᱭᱟ, ᱟᱹᱞᱤᱧ ᱴᱷᱮᱱ ᱦᱟᱸᱜ ᱠᱩᱠᱞᱤ ᱵᱮᱱ ᱫᱚᱦᱚᱭᱮᱫᱼᱟ, ᱟᱫᱚ ᱦᱚᱭᱛᱳ ᱟᱫᱚ ᱟᱵᱮᱱ ᱚᱱᱟ ᱫᱷᱚᱨᱚᱢ ᱵᱟᱠᱷᱨᱟ ᱛᱮ ᱦᱟᱸᱜ ᱟᱵᱮᱱ ᱠᱩᱠᱞᱤ ᱫᱚᱦᱚᱭ ᱵᱮᱱ ᱡᱮ ᱡᱮᱢᱚᱱ ᱟᱨ ᱡᱟᱦᱟᱸ ᱡᱤᱱᱤᱥ ᱠᱚ ᱵᱟᱝ ᱯᱮ ᱥᱟᱵ ᱨᱟᱠᱟᱵ ᱫᱟᱲᱮᱭᱟᱜ ᱠᱟᱱᱟ᱾ ᱟᱪᱪᱷᱟ, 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 ᱦᱳᱭ, ᱦᱳᱭ, ᱦᱳᱭ᱾ ᱟᱹᱞᱤᱧᱟᱜ ᱫᱚ ᱦᱟᱸᱜ ᱯᱚᱨᱤᱥᱠᱟᱨ ᱠᱟᱛᱷᱟ ᱠᱟᱱᱟ, ᱦᱚᱭᱛᱳ ᱠᱟᱛᱷᱟ ᱵᱟᱵᱮᱱ ᱠᱩᱥᱤᱭᱟᱜ ᱨᱮᱦᱚᱸ, ᱡᱟᱭᱦᱳᱠ, ᱢᱮᱱ ᱫᱚᱞᱤᱧ ᱢᱮᱱ ᱜᱤᱰᱤ ᱠᱟᱜ ᱜᱮᱭᱟ᱾ ᱥᱟᱵ ᱠᱟᱜ ᱵᱮᱱ ᱡᱮᱢᱚᱱ ᱵᱟᱦᱟ ᱠᱟᱛᱷᱟ ᱫᱚ ᱪᱮᱫ ᱠᱟᱱᱟ? ᱡᱟᱦᱟᱸ ᱫᱷᱚᱨᱚᱢ ᱜᱮ, ᱚᱱᱟ ᱡᱮᱠᱳᱱᱳ ᱫᱷᱚᱨᱚᱢ ᱠᱷᱚᱱᱟᱜ ᱚᱱᱟ ᱪᱮᱫᱟᱜ ᱵᱟᱠᱚ ᱥᱟᱵ ᱨᱟᱠᱟᱵ ᱠᱟᱱᱟ? ᱟᱪᱪᱷᱟ, ᱟᱫᱚ ᱡᱩᱫᱤ ᱵᱚᱱ ᱧᱮᱞᱟ, ᱵᱟᱦᱟ ᱫᱚ ᱵᱟᱨ ᱨᱚᱠᱚᱢ ᱛᱮ ᱟᱵᱚ ᱵᱚᱱ ᱟᱹᱲᱟᱹ ᱵᱚᱱ ᱩᱪᱪᱟᱨᱚᱱᱮᱜᱼᱟ᱾ ᱢᱤᱫᱴᱮᱱ ᱫᱚ ᱟᱵᱚᱣᱟᱜ ᱡᱟᱦᱟᱸ ᱯᱚᱨᱚᱵᱽ ᱞᱮᱠᱟᱛᱮ ᱢᱮᱱᱟᱜᱼᱟ ᱵᱟᱦᱟ ᱯᱚᱨᱚᱵᱽ, ᱟᱨ ᱢᱤᱫᱴᱮᱱ ᱫᱚ ᱡᱟᱦᱟᱸ ᱟᱵᱚᱣᱟᱜ ᱫᱟᱨᱮ ᱵᱟᱦᱟ ᱥᱮ ᱡᱚ ᱵᱟᱦᱟ, ᱱᱚᱝᱠᱟ ᱵᱟᱦᱟ ᱠᱚ ᱢᱮᱱᱟ᱾ ᱟᱫᱚ ᱡᱟᱭᱦᱳᱠ, ᱚᱱᱠᱟᱱᱟᱜ ᱫᱚ ᱚᱱᱟᱠᱤᱱ ᱢᱩᱫᱽ ᱨᱮᱫᱚ ᱵᱟᱦᱟ ᱫᱚ ᱵᱟᱝ ᱯᱟᱲᱟᱜᱼᱟ᱾ ᱚᱱᱟᱠᱤᱱ ᱢᱩᱫᱽ ᱨᱮᱫᱚ ᱵᱟᱦᱟ ᱜᱮ ᱵᱟᱝ ᱯᱟᱲᱟᱜᱼᱟ᱾ ᱡᱟᱦᱟᱸ ᱠᱟᱛᱷᱟ ᱵᱟᱦᱟ ᱨᱮ ᱟᱵᱚ ᱵᱚᱱ ᱞᱟᱹᱭᱮᱜᱼᱟ ᱡᱮ ᱵᱟᱦᱟ ᱛᱮ ᱵᱚᱸᱜᱟ ᱵᱚᱱ ᱥᱩᱢᱟᱹᱱ ᱠᱚᱣᱟ, ᱢᱟᱱᱮ ᱫᱷᱚᱨᱚᱢ ᱠᱟᱛᱷᱟ ᱨᱮᱫᱚ, ᱟᱪᱪᱷᱟ, ᱦᱳᱭ, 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 ᱵᱩᱡᱷᱟᱹᱣ ᱠᱮᱜᱼᱟ ᱞᱤᱧ᱾ ᱫᱷᱚᱨᱚᱢ ᱠᱟᱛᱷᱟ ᱨᱮᱫᱚ ᱡᱟᱦᱟᱸ ᱦᱮᱸ, ᱢᱟ ᱞᱟᱹᱭ ᱞᱮᱵᱮᱱ, ᱟᱵᱮᱱ ᱞᱟᱹᱭ ᱞᱮᱵᱮᱱ, ᱛᱟᱨᱯᱚᱨᱮ ᱦᱟᱸᱜ ᱞᱤᱧ ᱞᱟᱹᱭᱟ᱾ ᱫᱷᱚᱨᱚᱢ ᱠᱟᱛᱷᱟ ᱨᱮ ᱡᱟᱦᱟᱸ ᱵᱟᱦᱟ ᱵᱚ ᱞᱟᱹᱭᱮᱫ ᱫᱚ, ᱚᱱᱟ ᱫᱚ ᱫᱟᱨᱮ ᱵᱟᱦᱟ ᱦᱚᱸ ᱵᱟᱝ ᱠᱟᱱᱟ ᱟᱨ ᱱᱚᱣᱟ ᱵᱟᱦᱟ ᱯᱚᱨᱚᱵᱽ ᱦᱚᱸ ᱵᱟᱝ ᱠᱟᱱᱟ, ᱥᱮ ᱵᱟᱦᱟ ᱵᱚᱸᱜᱟ ᱦᱚᱸ ᱚᱱᱟ ᱫᱚ ᱠᱟᱛᱷᱟ ᱫᱚ ᱵᱟᱝ ᱠᱟᱱᱟ᱾ ᱛᱮᱦᱮᱧ ᱥᱟᱵ ᱠᱟᱜ ᱵᱮᱱ, ᱟᱵᱚᱨᱮᱱ ᱵᱚᱸᱜᱟ ᱫᱚ ᱵᱟᱦᱟ ᱛᱮᱠᱚ ᱥᱩᱢᱟᱹᱱᱚᱜᱼᱟ᱾ ᱢᱮᱱᱠᱷᱟᱱ ᱡᱟᱦᱟᱸ ᱵᱟᱦᱟ ᱛᱮᱠᱚ ᱥᱩᱢᱟᱹᱱᱚᱜᱼᱟ, ᱚᱱᱟ ᱵᱟᱦᱟ ᱛᱮᱜᱮ ᱡᱩᱫᱤ ᱵᱚᱸᱜᱟ ᱵᱚᱱ ᱥᱟᱡᱟᱣ ᱠᱚᱣᱟ, ᱚᱱᱟ ᱨᱮᱱᱟᱜ ᱮᱴᱠᱮᱴᱚᱬᱮ ᱫᱚ ᱪᱮᱫ ᱦᱮᱱᱟᱜᱼᱟ? ᱛᱮᱦᱮᱧ ᱯᱚᱱᱰᱤᱛ ᱨᱚᱜᱷᱩᱱᱟᱛᱷ ᱴᱷᱮᱱ ᱵᱮᱱ ᱪᱟᱞᱟᱣ ᱟᱠᱟᱱᱟ, ᱥᱟᱡᱟᱣ ᱟᱠᱟᱫᱼᱟ ᱠᱚ, ᱟᱹᱰᱤ ᱢᱚᱡᱽ ᱠᱚ ᱥᱟᱡᱟᱣ ᱟᱠᱟᱫᱟ, ᱢᱟᱱᱮ ᱡᱚᱵᱟ ᱵᱟᱦᱟ, ᱜᱩᱞᱟᱹᱡ ᱵᱟᱦᱟ, ᱱᱟᱱᱟᱱ ᱵᱟᱦᱟ ᱛᱮᱠᱚ ᱥᱟᱡᱟᱣ ᱟᱠᱟᱫᱟ, ᱛᱚᱣᱟ ᱵᱟᱦᱟ, ᱦᱮᱸ ᱥᱮ? ᱢᱮᱱᱠᱷᱟᱱ ᱱᱚᱣᱟ ᱢᱟ ᱵᱟᱦᱟ ᱢᱟ ᱵᱟᱝ ᱠᱟᱱᱟ᱾ ᱥᱮ ᱱᱚᱣᱟ ᱵᱟᱦᱟ ᱠᱟᱱᱟ ᱠᱤ, ᱵᱚᱸᱜᱟᱣᱟᱜ ᱵᱟᱦᱟ? ᱮᱠᱪᱩᱭᱮᱞᱤ, ᱡᱟᱦᱟᱸ ᱡᱩᱫᱤ ᱱᱚᱣᱟ ᱵᱚᱸᱜᱟ ᱞᱮᱠᱟᱛᱮ ᱡᱟᱦᱟᱸ ᱵᱮᱱ ᱞᱟᱹᱭᱮᱜᱼᱟ, ᱱᱚᱣᱟ ᱨᱮ ᱢᱤᱫᱴᱮᱱ ᱜᱮ ᱡᱟᱦᱟᱸ ᱛᱤᱱᱟᱹᱜ ᱞᱤᱧ ᱧᱮᱞ ᱟᱠᱟᱫᱼᱟ ᱢᱮᱫ ᱛᱮ, ᱡᱟᱦᱟᱸ ᱫᱚ ᱫᱟᱸᱥᱟᱭ ᱠᱚᱨᱮ ᱡᱚᱠᱷᱚᱱ ᱵᱚᱸᱜᱟᱭ ᱨᱩᱢᱩᱜᱼᱟ, ᱟᱫᱚ ᱩᱱ ᱥᱚᱢᱚᱭ ᱨᱩᱢ ᱠᱚ ᱥᱩᱢᱩᱨ ᱠᱚ ᱞᱟᱹᱜᱤᱫ ᱚᱠᱚᱭ ᱫᱚᱭ ᱢᱮᱱᱟ ᱥᱟᱠᱚᱢ, ᱚᱠᱚᱭ ᱫᱚᱭ ᱢᱮᱱᱟ ᱵᱟᱦᱟ᱾ ᱟᱫᱚ ᱩᱱ ᱥᱚᱢᱚᱭ ᱟᱵᱚ ᱦᱟᱸᱜ ᱡᱟᱦᱟᱸ ᱫᱚ ᱥᱤᱸᱫᱩᱨ ᱟᱛᱮᱫ ᱵᱚᱱ ᱵᱟᱦᱟ ᱟᱫᱮ ᱜᱮ, ᱟᱨ ᱫᱟᱜ ᱟᱛᱮᱫ ᱫᱮᱭᱟ ᱨᱮ ᱪᱷᱤᱴᱠᱟᱹᱣ ᱠᱟᱛᱮ ᱠᱚ ᱛᱷᱟᱯᱟ ᱛᱷᱩᱯᱩᱭᱮᱭᱟ᱾ ᱱᱚᱣᱟ ᱜᱮᱞᱤᱧ ᱧᱮᱞ ᱟᱠᱟᱫᱼᱟ, ᱡᱩᱫᱤ ᱵᱚᱸᱜᱟ ᱨᱮᱱᱟᱜ, ᱵᱚᱸᱜᱟ ᱥᱩᱢᱩᱨ ᱵᱟᱦᱟ ᱞᱮᱠᱟ ᱛᱮᱫᱚ ᱦᱟᱸᱜ ᱟᱹᱞᱤᱧᱟᱜ ᱢᱮᱫ ᱨᱮᱫᱚ᱾ ᱟᱫᱚ ᱦᱚᱭᱛᱳ ᱚᱱᱠᱟ ᱫᱚ ᱦᱚᱭᱛᱳ ᱩᱱᱟᱹᱜ ᱜᱟᱱ ᱦᱚᱭᱛᱳ ᱵᱟᱹᱞᱤᱧ ᱦᱚᱸᱞᱤᱧ ᱵᱟᱲᱟᱭᱟ᱾ ᱵᱟᱦᱟ ᱫᱚ ᱟᱹᱞᱤᱧ ᱦᱚᱸ ᱵᱟᱰᱟᱭ ᱫᱚ ᱵᱟᱹᱞᱤᱧ ᱵᱟᱰᱟᱭᱟ, ᱵᱟᱝ ᱵᱟᱰᱟᱭ ᱡᱤᱱᱤᱥ ᱜᱮ ᱟᱹᱞᱤᱧ ᱵᱟᱰᱟᱭ ᱞᱟᱹᱜᱤᱫᱚᱜ ᱟᱹᱞᱤᱧ᱾ ᱡᱟᱦᱟᱸ ᱡᱤᱱᱤᱥ ᱦᱚᱭᱛᱳ ᱵᱟᱢ ᱵᱟᱰᱟᱭᱟ, ᱚᱱᱟ ᱵᱟᱰᱟᱭ ᱞᱟᱹᱜᱤᱫ ᱛᱮᱫᱚ ᱚᱥᱩᱵᱤᱫᱷᱟ ᱫᱚ ᱪᱮᱫ ᱦᱚᱸ ᱛᱚ ᱵᱟᱹᱱᱩᱜᱼᱟ᱾ ᱦᱳᱭ᱾ ᱦᱮᱸ ᱥᱮ? ᱟᱢ ᱦᱚᱲ ᱴᱷᱮᱱᱮᱢ ᱠᱩᱞᱤ ᱫᱟᱲᱮᱭᱟᱜᱼᱟ, ᱟᱢ ᱵᱟᱰᱟᱭ ᱫᱟᱲᱮᱭᱟᱜᱼᱟᱢ᱾ ᱛᱮᱦᱮᱧ ᱵᱷᱟᱨᱚᱛ ᱵᱚᱨᱥᱚ ᱨᱮ ᱡᱟᱦᱟᱸᱭ ᱫᱷᱚᱨᱚᱢ ᱜᱮ, ᱵᱚᱸᱜᱟ ᱠᱚ ᱪᱮᱫ ᱞᱮᱠᱟᱱᱟ, ᱱᱚᱣᱟ ᱠᱟᱛᱷᱟ ᱜᱮ ᱵᱟᱠᱚ ᱨᱚᱲ ᱫᱟᱲᱮᱭᱟᱜ ᱠᱟᱱᱟ᱾ ᱪᱮᱫᱟᱜ? ᱟᱪᱪᱷᱟ᱾ ᱟᱹᱞᱤᱧᱟᱜ ᱢᱮᱱ ᱫᱚ ᱦᱩᱭᱩᱜ ᱠᱟᱱᱟ, ᱟᱨᱚ ᱟᱯᱮ ᱥᱮᱫ ᱨᱮᱱ ᱟᱹᱞᱤᱧ ᱦᱟᱸᱜ, ᱟᱵᱮᱱ ᱦᱟᱸᱜ ᱠᱟᱛᱷᱟ ᱢᱮᱱ ᱞᱮᱠᱷᱟᱱ ᱩᱱᱠᱩ ᱥᱟᱹᱨᱤ ᱫᱷᱚᱨᱚᱢ ᱠᱚ ᱥᱮ ᱟᱵᱮᱱ ᱦᱚᱸ ᱦᱟᱸᱜ ᱪᱮᱫ ᱞᱮᱠᱟ ᱪᱚᱵᱮᱱ ᱢᱚᱱᱮᱭᱟ ᱦᱟᱸᱜ, ᱵᱟᱹᱞᱤᱧ ᱵᱟᱲᱟᱭᱟ᱾ ᱵᱟᱵᱟ, ᱟᱹᱞᱤᱧ ᱫᱚ ᱮᱠᱪᱩᱭᱮᱞᱤ ᱱᱚᱣᱟ ᱠᱟᱛᱷᱟ ᱞᱤᱧ ᱢᱮᱱ ᱞᱮᱜᱮ ᱟᱹᱞᱤᱧ ᱟᱵᱮᱱ ᱵᱤᱥᱚᱭ ᱨᱮ᱾ ᱦᱳᱭ, ᱦᱳᱭ, ᱦᱳᱭ᱾ ᱟᱹᱞᱤᱧ ᱫᱚ ᱡᱚᱠᱷᱚᱱ ᱩᱲᱤᱥᱥᱟ, ᱡᱷᱟᱲᱠᱷᱚᱸᱰ, ᱡᱟᱦᱟᱸ ᱥᱮᱫ ᱞᱤᱧ ᱪᱟᱞᱟᱜᱼᱟ, ᱥᱟᱺᱜᱤᱧ ᱫᱤᱥᱚᱢ ᱥᱮᱫ, ᱛᱚᱠᱷᱚᱱ ᱫᱚ ᱟᱹᱞᱤᱧ ᱟᱛᱮᱫ ᱜᱮᱞᱤᱧ ᱨᱚᱲᱟ᱾ ᱢᱮᱱᱠᱷᱟᱱ ᱵᱮᱝᱜᱚᱞ ᱨᱮᱱ ᱥᱚᱢᱚᱭ ᱫᱚ ᱟᱹᱞᱤᱧ ᱦᱚᱸ ᱵᱚᱛᱚᱨ ᱵᱚᱛᱚᱨ ᱜᱮᱞᱤᱧ ᱵᱩᱡᱟ ᱟᱹᱞᱤᱧ ᱨᱚᱲ᱾ ᱪᱮᱫᱟᱜ ᱥᱮ ᱟᱹᱰᱤ ᱩᱛᱟᱹᱨ ᱜᱟᱱ ᱜᱚᱝᱠᱮ ᱨᱚᱦᱮᱫ ᱦᱚᱸᱠᱚ ᱨᱚᱦᱮᱫ ᱠᱟᱜ ᱞᱤᱧᱟ ᱡᱮ ᱵᱟᱝ, ᱥᱟᱹᱨᱤ ᱫᱷᱚᱨᱚᱢ ᱨᱮᱱ ᱠᱤᱪᱷᱩ ᱜᱚᱝᱠᱮ ᱠᱚ, ᱱᱩᱠᱩ ᱫᱚ ᱡᱟᱦᱟᱸᱭ ᱠᱚ ᱢᱮᱱ ᱛᱟᱵᱚᱱᱟ ᱥᱟᱹᱨᱤ ᱫᱷᱚᱨᱚᱢ ᱨᱮᱱ ᱟᱹᱭᱩᱨᱤᱭᱟᱹ, ᱱᱩᱠᱩ ᱫᱚ ᱨᱚᱦᱮᱫ ᱦᱚᱸᱠᱚ ᱨᱚᱦᱮᱫ ᱠᱟᱜ ᱞᱤᱧᱟ ᱡᱮ ᱚᱱᱟ ᱫᱚ ᱵᱟᱨᱭᱟ ᱛᱮᱫᱚ ᱟᱞᱚᱢ ᱨᱚᱲᱟ᱾ ᱵᱟᱝ, ᱟᱫᱚ ᱱᱚᱣᱟ ᱦᱚᱛᱮᱡ ᱛᱮ ᱟᱹᱞᱤᱧ ᱟᱹᱵᱤᱱ ᱨᱮᱱᱟᱜ ᱠᱟᱛᱷᱟ ᱫᱚ ᱦᱟᱸᱜ ᱦᱤᱡᱩᱜ ᱠᱟᱱᱟ ᱡᱮ ᱟᱹᱞᱤᱧ ᱫᱚ ᱟᱵᱮᱱ ᱥᱟᱞᱟᱜ ᱫᱚ ᱠᱳᱱᱳ ᱥᱟᱹᱜᱟᱹᱭ ᱵᱟᱞᱟᱝ ᱵᱮᱱᱟᱣ ᱟᱠᱟᱫᱟ ᱡᱮ ᱟᱢ ᱫᱚᱢ ᱫᱟᱫᱟ ᱠᱟᱱᱟ ᱥᱮ ᱟᱢ ᱫᱚᱢ ᱢᱟᱨᱟᱢᱵᱟ ᱠᱟᱱᱟ ᱥᱮ ᱟᱢ ᱫᱚ ᱠᱟᱠᱟ ᱠᱟᱱᱟᱢ᱾ ᱚᱱᱟ ᱦᱚᱛᱮᱡ ᱛᱮ ᱦᱟᱸᱜ ᱟᱹᱞᱤᱧ ᱟᱹᱵᱤᱱ ᱫᱚ ᱢᱤᱫᱴᱮᱡ ᱥᱚᱱᱢᱟᱱ ᱨᱮᱱᱟᱜ ᱠᱟᱛᱷᱟ ᱞᱤᱧ ᱢᱚᱱᱮᱭᱟ᱾ ᱦᱳᱭ᱾ ᱡᱮ ᱚᱱᱟ ᱫᱚ ᱢᱤᱫᱴᱮᱱ ᱢᱟᱹᱱᱟᱱ ᱠᱟᱛᱷᱟ ᱠᱟᱱᱟ, ᱚᱱᱟ ᱢᱮᱱ ᱞᱮᱠᱷᱟᱱ ᱩᱱᱤ ᱢᱟᱹᱱᱤᱧ ᱮᱢᱟ ᱫᱮᱭᱟ, ᱢᱟᱹᱱ ᱠᱷᱚᱱᱟᱜ ᱵᱟᱹᱧ ᱠᱷᱟᱴᱚ ᱞᱮᱫᱮᱭᱟ᱾ ᱚᱱᱟ ᱠᱷᱟᱹᱛᱤᱨ ᱟᱹᱵᱤᱱ ᱟᱹᱞᱤᱧᱟᱜ ᱠᱟᱛᱷᱟ ᱫᱚ ᱚᱸᱰᱮ ᱯᱨᱚᱭᱳᱜᱚᱜ ᱞᱮᱠᱟᱞᱤᱧ ᱢᱚᱱᱮᱭᱟ᱾ ᱟᱫᱚ ᱛᱮᱦᱮᱧ ᱟᱹᱞᱤᱧ ᱫᱚᱞᱤᱧ ᱢᱮᱱ ᱞᱟᱹᱜᱤᱫᱚᱜ ᱠᱟᱱᱟ, ᱵᱤᱵᱷᱤᱱᱱᱚ ᱡᱟᱭᱜᱟ ᱨᱮ ᱡᱟᱦᱟᱸ ᱠᱚᱨᱮ ᱥᱚᱨᱚᱥᱚᱛᱤ ᱠᱚ ᱵᱚᱸᱜᱟᱭᱮᱫ ᱛᱟᱵᱚᱱᱟ, ᱡᱟᱦᱟᱸ ᱠᱚᱨᱮ ᱫᱩᱨᱜᱟᱹ ᱠᱚ ᱵᱚᱸᱜᱟᱭᱮᱫ ᱛᱟᱵᱚᱱᱟ, ᱦᱮᱸ ᱥᱮ? ᱦᱳᱭ᱾ ᱩᱱᱠᱩ ᱫᱚ ᱦᱟᱸᱜ ᱥᱮᱱ ᱠᱟᱛᱮᱫ ᱵᱚᱱ ᱢᱟᱱᱟ ᱜᱚᱫᱮᱫ ᱠᱚᱣᱟ ᱡᱮ, "ᱵᱷᱟᱹᱭ, ᱟᱞᱚᱯᱮ ᱵᱚᱸᱜᱟᱜ ᱛᱟᱵᱚᱱᱟ ᱱᱚᱣᱟ ᱫᱚ", ᱦᱮᱸ ᱥᱮ? ᱦᱳᱭ᱾ ᱚᱱᱟ ᱞᱟᱦᱟᱨᱮ, ᱢᱟᱱᱮ, ᱡᱚᱠᱷᱚᱱ ᱟᱵᱚ ᱱᱚᱣᱟ ᱫᱷᱚᱨᱚᱢ ᱨᱮᱱᱟᱜ ᱵᱚᱱ ᱯᱨᱚᱪᱟᱨᱟ, ᱫᱷᱚᱨᱚᱢ ᱨᱮᱱᱟᱜ ᱵᱚᱱ ᱨᱚᱲᱟ, ᱛᱚᱠᱷᱚᱱ ᱚᱱᱟ ᱨᱚᱲ ᱥᱚᱢᱚᱭ ᱨᱮ ᱪᱮᱫᱟᱜ ᱵᱟᱵᱚᱱ ᱨᱚᱲᱮᱫᱼᱟ ᱡᱮ ᱟᱵᱚ ᱱᱚᱣᱟ ᱫᱷᱚᱨᱚᱢ ᱨᱮᱱᱟᱜ ᱫᱚ ᱱᱚᱝᱠᱟᱱ ᱵᱚᱸᱜᱟ ᱠᱟᱱᱟ, ᱱᱚᱝᱠᱟ ᱵᱚ ᱵᱚᱸᱜᱟ ᱟᱠᱚ ᱢᱟ, ᱛᱚᱵᱮ ᱟᱹᱱᱤᱡ ᱱᱚᱣᱟ ᱫᱷᱚᱨᱚᱢ ᱨᱮᱱᱟᱜ ᱟᱹᱱ ᱥᱮ ᱟᱹᱨᱤ ᱠᱚ ᱠᱟᱱᱟ, ᱚᱱᱟ ᱟᱹᱱ ᱟᱹᱨᱤ ᱢᱟᱱᱟᱣ ᱞᱮᱠᱷᱟᱱ ᱚᱱᱟ ᱫᱚ ᱱᱚᱝᱠᱟ ᱥᱤᱥᱴᱮᱢ ᱠᱟᱱᱟ᱾ ᱦᱳᱭ᱾ ᱡᱮᱢᱚᱱ ᱡᱟᱦᱟᱸ ᱨᱮ ᱰᱮᱯᱩᱴᱮᱥᱚᱱ ᱦᱩᱭᱩᱜᱼᱟ, ᱡᱚᱛᱚ ᱜᱮᱠᱚ ᱞᱟᱹᱭᱟ ᱯᱨᱟᱠᱨᱤᱛᱤᱠ ᱥᱮᱵᱟ ᱦᱚᱲ ᱠᱟᱱᱟᱞᱮ ᱟᱞᱮ ᱟᱹᱫᱤᱵᱟᱹᱥᱤ ᱦᱚᱲ ᱫᱚ᱾ ᱦᱳᱭ᱾ ᱟᱨ ᱯᱨᱟᱠᱨᱤᱛᱤᱠ ᱫᱚ ᱟᱵᱚ ᱫᱚ ᱵᱟᱵᱚ ᱥᱮᱵᱟᱭᱮᱫᱼᱟ, ᱟᱨ ᱵᱚ ᱞᱟᱹᱭᱮᱫᱼᱟ ᱡᱮ ᱟᱞᱮ ᱫᱚ ᱯᱨᱟᱠᱨᱤᱛᱤᱠ ᱞᱮ ᱥᱮᱵᱟᱭᱮᱫᱼᱟ᱾ ᱟᱪᱪᱷᱟ᱾ ᱪᱮᱫ ᱞᱮᱠᱟ? ᱟᱵᱮᱱ ᱛᱮᱦᱮᱧ ᱯᱚᱥᱪᱤᱢ ᱢᱮᱫᱤᱱᱤᱯᱩᱨ ᱪᱟᱞᱟᱜ ᱵᱮᱱ, ᱯᱨᱚᱛᱛᱮᱠᱴᱤ ᱡᱟᱦᱮᱨ ᱨᱮ ᱦᱟᱹᱛᱤ, ᱥᱟᱫᱚᱢ, ᱡᱟᱦᱮᱨ ᱨᱮ ᱵᱮᱱ ᱧᱟᱢ ᱠᱚᱣᱟ᱾ ᱩᱱᱠᱩ ᱵᱟᱫ ᱠᱟᱛᱮ ᱰᱷᱟᱹᱞᱟᱹᱭ ᱨᱮᱱ ᱯᱤᱞᱪᱩ ᱦᱟᱲᱟᱢ ᱯᱤᱞᱪᱩ ᱵᱩᱲᱦᱤ, ᱵᱟᱠᱷᱟᱱ ᱫᱚ ᱯᱤᱞᱪᱩ ᱦᱟᱲᱟᱢ ᱯᱤᱞᱪᱩ ᱵᱩᱲᱦᱤ ᱫᱚ ᱴᱷᱤᱠ ᱵᱟᱝᱞᱤᱧ ᱞᱟᱹᱭᱫᱟ, ᱱᱤᱛᱚᱜ ᱫᱚ ᱡᱟᱦᱮᱨ ᱨᱮᱫᱚ ᱢᱟᱨᱟᱝ ᱵᱩᱨᱩ ᱟᱨ ᱡᱟᱦᱮᱨ ᱟᱭᱳᱣᱟᱜ ᱨᱩᱯ ᱵᱮᱱ ᱧᱟᱢᱟ᱾ ᱦᱳᱭ᱾ ᱢᱮᱱᱠᱷᱟᱱ ᱱᱚᱣᱟ ᱰᱷᱟᱹᱞᱟᱹᱭ ᱨᱮᱱᱟᱜ ᱥᱮ ᱱᱚᱣᱟ ᱦᱟᱥᱟ ᱨᱮᱱᱟᱜ ᱡᱟᱦᱟᱸ ᱨᱟᱯᱟᱜ ᱠᱟᱛᱮᱫ ᱵᱚ ᱫᱚᱦᱚᱭᱮᱫᱼᱟ, ᱱᱚᱣᱟ ᱠᱤ ᱥᱟᱹᱨᱤ ᱫᱷᱚᱨᱚᱢ ᱨᱮᱱᱟᱜ ᱥᱤᱰᱩᱞ ᱠᱟᱱᱟ ᱥᱮ ᱥᱟᱨᱱᱟ ᱫᱷᱚᱨᱚᱢ ᱨᱮᱱᱟᱜ ᱥᱤᱰᱩᱞ ᱠᱟᱱᱟ ᱥᱮ ᱱᱚᱜᱼᱚ ᱱᱟ ᱟᱹᱫᱤᱵᱟᱹᱥᱤ ᱫᱷᱚᱨᱚᱢ ᱨᱮᱱᱟᱜ ᱥᱮ ᱵᱤᱱᱫᱤᱱ ᱫᱷᱚᱨᱚᱢ ᱥᱮ ᱢᱟᱱᱮ ᱱᱟᱱᱟᱱ ᱫᱷᱚᱨᱚᱢ ᱡᱟᱦᱟᱸᱭ ᱠᱚ ᱞᱟᱹᱞᱟᱹᱭ ᱠᱟᱱ, ᱟᱪᱪᱷᱟ, ᱟᱪᱪᱷᱟ, ᱟᱪᱪᱷᱟ᱾ ᱦᱮᱸ ᱥᱮ? ᱱᱩᱠᱩ ᱚᱱᱟ ᱫᱷᱚᱨᱚᱢ ᱚᱠᱚᱭ ᱦᱚᱸ ᱵᱟᱠᱚ ᱞᱟᱹᱭᱮᱫ ᱫᱚ ᱡᱮ ᱟᱵᱚᱣᱟᱜ ᱫᱚ ᱱᱚᱝᱠᱟ ᱠᱟᱱᱟ, ᱦᱟᱱᱠᱟ ᱠᱟᱱᱟ, ᱟᱨ ᱩᱱᱠᱩ ᱦᱚᱲ ᱜᱮ ᱟᱵᱚ ᱠᱚ ᱫᱷᱚᱢᱠᱟᱣᱮᱫ ᱵᱚᱱᱟ ᱥᱮ ᱟᱵᱚ ᱵᱚ ᱠᱟᱹᱯᱷᱟᱹᱨᱤᱭᱟᱹᱜ ᱠᱟᱱᱟ ᱪᱮᱫᱟᱜ? ᱦᱮᱸ? ᱟᱪᱪᱷᱟ, ᱢᱟᱱᱮ ᱟᱵᱮᱱ ᱱᱚᱣᱟ ᱵᱮᱱ ᱱᱳᱴ ᱟᱣᱩᱴ ᱮᱫᱟ ᱡᱮ ᱟᱵᱚ ᱡᱩᱫᱤ ᱯᱨᱟᱠᱨᱤᱛᱤᱠ ᱯᱩᱡᱟᱹᱨᱤ ᱵᱚᱱ ᱞᱟᱹᱭᱚᱜᱼᱟ, ᱛᱟᱦᱚᱞᱮ ᱡᱟᱦᱮᱨ ᱨᱮ ᱦᱟᱹᱛᱤ ᱥᱟᱫᱚᱢ ᱪᱮᱫᱟᱜ ᱵᱚᱱ ᱫᱚᱦᱚᱭᱮᱫ ᱠᱚᱣᱟ? ᱥᱮ ᱦᱳᱭ, ᱩᱱᱠᱩ ᱢᱩᱨᱛᱤ ᱡᱟᱦᱟᱸ ᱞᱮᱠᱟ ᱵᱮᱱ ᱞᱟᱹᱭ ᱠᱮᱭᱟ, ᱢᱟᱨᱟᱝ ᱵᱩᱨᱩ ᱡᱟᱦᱮᱨ ᱮᱨᱟᱣᱟᱜ ᱢᱩᱨᱛᱤ ᱪᱮᱫᱟᱜ ᱵᱚᱱ ᱵᱮᱱᱟᱣᱮᱫᱼᱟ, ᱱᱚᱣᱟ ᱠᱟᱛᱷᱟ ᱛᱚ? ᱦᱳᱭ, ᱦᱳᱭ᱾ ᱟᱪᱪᱷᱟ᱾ ᱟᱪᱪᱷᱟ, ᱡᱟᱦᱟᱸ ᱨᱮ ᱡᱮᱢᱚᱱ ᱱᱩᱠᱩ ᱠᱚ ᱵᱚᱸᱜᱟ ᱜᱚᱫᱚᱜ ᱠᱟᱱ ᱛᱟᱵᱚᱱ ᱜᱮᱭᱟ, ᱚᱸᱰᱮ ᱫᱚᱵᱚᱱ ᱢᱟᱱᱟ ᱜᱚᱫᱮᱜ ᱠᱚᱣᱟ, ᱦᱮᱸ ᱥᱮ? ᱦᱳᱭ᱾ ᱢᱟᱱᱮ ᱱᱚᱣᱟ ᱫᱚ ᱦᱟᱹᱛᱤ ᱞᱮᱠᱟ ᱫᱷᱚᱢᱠᱟᱣ ᱞᱤᱧ ᱵᱩᱡᱷᱟᱹᱣᱮᱫᱼᱟ᱾ ᱦᱟᱹᱛᱤ ᱡᱩᱫᱤ ᱥᱚᱠᱛᱟᱧ ᱢᱟᱨᱟᱝ, ᱟᱡ ᱮ ᱵᱟᱰᱟᱭᱮᱱᱟ ᱤᱧ ᱢᱟᱹᱛᱷᱟᱹᱱ ᱢᱟᱨᱟᱝ ᱟᱹᱧ, ᱮᱱᱠᱷᱟᱱ ᱢᱟᱹᱱᱢᱤ ᱦᱚᱸ ᱵᱟᱭ ᱢᱟᱱᱟᱣ ᱢᱮᱭᱟ, ᱪᱤᱞᱤ ᱦᱚᱸ ᱵᱟᱭ ᱢᱟᱱᱟᱣ ᱠᱚᱣᱟ᱾ ᱦᱳᱭ᱾ ᱮᱱᱠᱷᱟᱱ ᱵᱟᱭ ᱡᱚᱠᱷᱚᱱᱮ ᱵᱟᱰᱟᱭᱟ, ᱩᱱ ᱫᱚ ᱱᱟᱦᱟᱜ ᱠᱤᱱᱛᱩ ᱚᱱᱟ ᱥᱚᱢᱵᱚᱱᱫᱷᱮ ᱫᱚ ᱩᱱᱤ ᱫᱚ ᱪᱮᱫ ᱦᱚᱸ ᱵᱟᱭ ᱨᱚᱲᱟ᱾ ᱛᱮᱦᱮᱧ ᱮᱠᱪᱩᱭᱮᱞᱤᱧ ᱞᱟᱹᱭᱟ, ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸ ᱵᱮᱱᱟᱣ ᱮᱱᱟ, ᱱᱚᱣᱟ ᱨᱮᱦᱚᱸ ᱫᱷᱚᱨᱚᱢ ᱫᱚ ᱥᱮᱞᱮᱫ ᱫᱚ ᱢᱮᱱᱟᱜ ᱜᱮᱭᱟ᱾ ᱦᱳᱭ᱾ ᱡᱩᱫᱤ ᱵᱮᱱ ᱢᱮᱱᱟ ᱵᱟᱹᱱᱩᱜᱼᱟ, ᱛᱟᱦᱚᱞᱮ ᱱᱚᱣᱟ ᱵᱷᱟᱨᱚᱛ ᱵᱚᱨᱥᱚ ᱨᱮ ᱡᱟᱦᱟᱸ ᱫᱷᱚᱨᱚᱢ ᱞᱟᱹᱜᱤᱫ ᱜᱮᱛᱚ ᱦᱚᱲ ᱠᱚ ᱞᱟᱹᱲᱦᱟᱹᱭ ᱠᱟᱱᱟ᱾ ᱮᱠᱪᱩᱭᱮᱞᱤ ᱫᱷᱚᱨᱚᱢ ᱞᱟᱹᱜᱤᱫ ᱜᱮ ᱦᱚᱲ ᱠᱚ ᱞᱟᱹᱲᱦᱟᱹᱭ ᱠᱟᱱᱟ᱾ ᱦᱳᱭ᱾ ᱟᱫᱚ ᱛᱮᱦᱮᱧ ᱩᱱᱤ ᱥᱩᱵᱳᱫᱷ ᱦᱟᱸᱥᱫᱟᱜ ᱜᱚᱢᱠᱮ ᱦᱚᱸ ᱚᱱᱟ ᱠᱟᱛᱷᱟ ᱵᱟᱭ ᱨᱚᱲ ᱟᱠᱟᱫᱟ᱾ ᱪᱮᱫᱟᱜ ᱵᱟᱭ ᱨᱚᱲ ᱮᱫᱟ ᱡᱮ ᱟᱵᱚ ᱫᱚ ᱱᱚᱝᱠᱟ ᱠᱟᱱ ᱛᱟᱵᱚᱱᱟ, ᱡᱮ ᱱᱚᱣᱟ ᱫᱷᱚᱨᱚᱢ ᱫᱚ ᱱᱚᱝᱠᱟ ᱠᱟᱱ ᱛᱟᱵᱚᱱᱟ, ᱱᱚᱣᱟ ᱫᱷᱚᱨᱚᱢ ᱨᱮ ᱢᱟᱱᱟᱣ ᱞᱮᱠᱷᱟᱱ ᱫᱚ ᱱᱚᱣᱟ ᱠᱚᱫᱚ ᱱᱚᱣᱟ ᱫᱷᱚᱨᱚᱢ ᱟᱣᱛᱟ ᱨᱮ ᱱᱚᱣᱟ ᱠᱟᱹᱢᱤ ᱠᱚᱫᱚ ᱯᱟᱲᱟᱜᱼᱟ? ᱱᱚᱝᱠᱟ ᱫᱚ ᱚᱠᱚᱭ ᱦᱚᱸ ᱵᱟᱠᱚ ᱞᱟᱹᱭ ᱠᱟᱫᱟ ᱥᱮ᱾ ᱥᱟᱹᱨᱤ ᱫᱷᱚᱨᱚᱢ ᱠᱚ ᱡᱚᱠᱷᱚᱱ ᱠᱚ ᱥᱮᱵᱟᱭᱮᱫᱟ, ᱦᱳᱭ᱾ ᱢᱟᱱᱮ ᱟᱞᱮ ᱱᱚᱛᱮ ᱨᱮᱱ ᱟᱞᱟᱫᱟ ᱠᱚ ᱥᱮᱵᱟᱭᱮᱫᱼᱟ, ᱦᱟᱱᱛᱮ ᱨᱮᱱ ᱟᱞᱟᱫᱟ, ᱦᱟᱱᱛᱮ ᱨᱮ, ᱢᱟᱱᱮ ᱵᱤᱵᱷᱤᱱᱱᱚ ᱫᱮᱥ ᱜᱩᱱᱮ ᱵᱷᱮᱥ ᱫᱟᱠᱚ, ᱨᱟᱡᱟ ᱜᱩᱱᱮ ᱯᱨᱚᱡᱟᱭ ᱫᱟᱠᱚ᱾ ᱦᱳᱭ ᱜᱚᱢᱠᱮ, ᱦᱳᱭ᱾ ᱢᱮᱱᱠᱷᱟᱱ ᱫᱮᱥ ᱜᱩᱱᱮ ᱵᱷᱮᱥ, ᱨᱟᱡᱟ ᱜᱩᱱᱮ ᱯᱨᱚᱡᱟ ᱡᱩᱫᱤᱢ ᱠᱚᱨᱟᱣᱟ, ᱛᱟᱦᱚᱞᱮ ᱠᱷᱟᱱ ᱫᱚ ᱱᱚᱣᱟ ᱤᱫᱤ ᱠᱟᱛᱮ ᱨᱚᱲ ᱫᱚ ᱟᱢ ᱵᱚᱱᱫᱚ ᱠᱟᱜ ᱢᱮ᱾ ᱛᱟᱛᱮ ᱥᱩᱨᱡᱟᱢ ᱦᱩᱭᱮᱱ, ᱛᱟᱛᱮ ᱥᱩᱵᱳᱫᱷᱮᱢ ᱦᱩᱭᱮᱱ, ᱛᱟᱛᱮ ᱥᱟᱞᱠᱷᱟᱱᱮᱢ ᱦᱩᱭᱮᱱ, ᱛᱟᱛᱮ ᱡᱟᱦᱟᱸ ᱫᱷᱚᱨᱚᱢ ᱨᱮᱱ ᱦᱚᱲ ᱜᱮᱢ ᱦᱩᱭᱮᱱ᱾ ᱤᱧ ᱫᱩᱧ ᱢᱮᱱᱫᱟ, ᱢᱟᱹᱱᱢᱤ ᱠᱟᱱᱟᱢ, ᱢᱟᱹᱱᱢᱤ ᱫᱚ ᱢᱤᱫᱴᱮᱱ ᱜᱮᱛᱟᱭᱟ ᱨᱩᱯ᱾ ᱛᱚ ᱛᱮᱦᱮᱧ ᱟᱵᱚ ᱦᱚᱸ ᱢᱤᱫᱴᱮᱱ ᱨᱩᱯ ᱟᱛᱮ ᱜᱮ ᱛᱟᱲᱟᱢ ᱫᱚᱨᱠᱟᱨᱚᱜᱼᱟ᱾ ᱛᱮᱦᱮᱧ ᱡᱮᱢᱚᱱ ᱥᱟᱞᱠᱷᱟᱱ ᱢᱩᱨᱢᱩ ᱦᱟᱺᱰᱤ ᱵᱚᱱᱫᱚ ᱠᱟᱛᱷᱟ ᱫᱚᱭ ᱞᱟᱹᱭ ᱟᱠᱟᱫ ᱜᱮᱭᱟ ᱡᱮ ᱵᱚᱱᱫᱚᱭᱟᱵᱚᱱ, ᱦᱮᱸ ᱥᱮ? ᱦᱳᱭ᱾ ᱟᱡ ᱥᱟᱞᱟᱜ ᱥᱚᱨᱟᱥᱚᱨᱤ ᱡᱚᱠᱷᱚᱱ ᱟᱹᱞᱤᱧ ᱞᱤᱧ ᱫᱩᱲᱩᱵ ᱧᱟᱯᱟᱢ ᱞᱮᱱᱟ, ᱩᱱ ᱥᱚᱢᱚᱭ ᱡᱚᱠᱷᱚᱱ ᱞᱤᱧ ᱢᱮᱛᱟᱭ ᱠᱟᱱᱟ, ᱟᱵᱮᱱ ᱱᱚᱣᱟ ᱠᱟᱛᱷᱟ ᱦᱩᱜᱽᱞᱤ ᱨᱮᱵᱮᱱ ᱞᱟᱹᱭ ᱞᱮᱜᱼᱟ, ᱛᱤᱱᱟᱹᱜ ᱦᱚᱲ ᱛᱤ ᱠᱚ ᱛᱩᱞ ᱞᱮᱜᱼᱟ? ᱢᱟᱛᱨᱚ ᱵᱟᱨ ᱦᱚᱲ ᱠᱤᱱ ᱛᱩᱞ ᱞᱮᱜᱼᱟ ᱥᱮ ᱵᱟᱝ? ᱛᱚᱠᱷᱚᱱ ᱞᱟᱹᱭᱟ, ᱦᱳᱭ, ᱵᱟᱨ ᱦᱚᱲ ᱠᱤᱱ ᱛᱩᱞ ᱞᱮᱜᱼᱟ᱾ ᱛᱟᱦᱚᱞᱮ ᱟᱹᱞᱤᱧ ᱟᱵᱮᱱᱟᱜ ᱠᱟᱹᱦᱱᱤ ᱞᱤᱧ ᱵᱟᱰᱟᱭᱟ ᱥᱮ ᱵᱟᱹᱞᱤᱧ ᱵᱟᱰᱟᱭᱟ? ᱠᱚᱢ ᱵᱮᱥᱤ᱾ ᱵᱟᱲᱟᱭᱟᱞᱤᱧ᱾ ᱟᱫᱚᱧ ᱢᱮᱱᱫᱟ, ᱦᱟᱺᱰᱤ ᱠᱷᱟᱹᱛᱤᱨ ᱜᱮ ᱢᱟᱹᱱᱢᱤ ᱟᱵᱚ ᱵᱚᱱ ᱡᱟᱛᱟᱨ ᱠᱟᱛᱟᱨᱚᱜ ᱠᱟᱱᱟ᱾ ᱢᱮᱱᱠᱷᱟᱱ ᱡᱟᱦᱟᱸᱭ ᱠᱚᱠᱚ ᱢᱮᱢᱮᱱ ᱠᱟᱱᱟ ᱦᱟᱺᱰᱤ ᱟᱨ ᱯᱟᱹᱣᱨᱟᱹ ᱠᱷᱟᱹᱛᱤᱨ ᱢᱟᱹᱱᱢᱤ ᱠᱚ ᱡᱟᱛᱟᱨ ᱠᱟᱛᱟᱨᱚᱜ ᱠᱟᱱᱟ, ᱚᱱᱟ ᱫᱚ ᱮᱠᱫᱚᱢ ᱵᱷᱩᱞ ᱠᱟᱛᱷᱟ ᱠᱟᱱᱟ, ᱮᱠᱫᱚᱢ ᱵᱟᱹᱲᱤᱡ ᱠᱟᱛᱷᱟ ᱠᱟᱱᱟ᱾ ᱪᱮᱫᱟᱜ ᱵᱟᱹᱲᱤᱡ ᱠᱟᱛᱷᱟ ᱠᱟᱱᱟ? ᱚᱱᱟ ᱨᱮᱱᱟᱜ ᱢᱤᱱᱤᱝ ᱫᱚ ᱦᱩᱭᱩᱜ ᱠᱟᱱᱟ, ᱡᱩᱫᱤ ᱦᱟᱺᱰᱤ ᱟᱨ ᱯᱟᱹᱣᱨᱟᱹ ᱵᱚᱱ ᱵᱚᱱᱫᱚ ᱠᱮᱜᱼᱟ, ᱮᱱᱠᱷᱟᱱ ᱱᱚᱣᱟ ᱵᱷᱟᱨᱚᱛ ᱵᱚᱨᱥᱚ ᱨᱮ ᱱᱤᱥᱟᱹ ᱠᱤ ᱵᱚᱱᱫᱚ ᱩᱛᱟᱹᱨᱚᱜᱼᱟ? ᱦᱟᱺᱰᱤ ᱯᱟᱹᱣᱨᱟᱹ ᱵᱚᱱᱫᱚ ᱨᱮᱱᱟᱜ ᱠᱟᱨᱚᱱ ᱫᱚ ᱦᱩᱭᱩᱜ ᱠᱟᱱᱟ, ᱢᱟᱹᱱᱢᱤ ᱠᱚ ᱱᱤᱥᱟᱹ ᱛᱮᱠᱚ ᱴᱚᱞᱚᱢᱚᱞᱚ ᱪᱟᱵᱟᱜ ᱠᱟᱱᱟ, ᱟᱠᱚᱣᱟᱜ ᱟᱹᱠᱤᱞ ᱜᱮᱭᱟᱱ ᱠᱚ ᱟᱫ ᱪᱟᱵᱟᱭᱮᱫᱟ᱾ ᱥᱟᱹᱨᱤ ᱠᱟᱛᱷᱟ ᱠᱟᱱᱟ᱾ ᱢᱮᱱᱠᱷᱟᱱ ᱦᱟᱺᱰᱤ ᱟᱨ ᱯᱟᱹᱣᱨᱟᱹ ᱵᱚᱱᱫᱚ ᱞᱮᱠᱷᱟᱱ ᱜᱮ ᱠᱤ ᱱᱤᱥᱟᱹ ᱪᱟᱵᱟᱜᱼᱟ? ᱟᱪᱪᱷᱟ᱾ ᱡᱮᱢᱚᱱ ᱠᱟᱣᱩᱱᱴᱟᱨ ᱢᱮᱱᱟᱜ ᱛᱟᱵᱚᱱᱟ, ᱦᱮᱸ ᱥᱮ? ᱦᱳᱭ᱾ ᱥᱚᱨᱠᱟᱨᱮ ᱵᱮᱵᱥᱟᱭᱮᱫᱟ, ᱢᱟᱨᱟᱝ ᱢᱟᱨᱟᱝ ᱠᱟᱣᱩᱱᱴᱟᱨᱮ ᱵᱮᱱᱟᱣ ᱟᱠᱟᱫ ᱠᱚᱣᱟ, ᱦᱚᱲ ᱠᱚ ᱵᱮᱵᱥᱟᱭᱮᱫᱼᱟ᱾ ᱛᱟᱦᱚᱞᱮ ᱠᱤ ᱚᱱᱟ ᱧᱩ ᱠᱟᱛᱮ ᱦᱚᱲ ᱵᱟᱠᱚ ᱵᱩᱞᱩᱜᱼᱟ? ᱱᱤᱦᱟᱹᱛᱤ ᱵᱩᱞᱩᱜ ᱟᱠᱚ᱾ ᱱᱤᱦᱟᱹᱛᱤ ᱵᱩᱞᱩᱜ ᱟᱠᱚ᱾ ᱛᱟᱦᱚᱞᱮ ᱵᱩᱞ ᱡᱤᱱᱤᱥ ᱡᱩᱫᱤ ᱵᱚᱱᱫᱚ ᱦᱩᱭᱩᱜ ᱠᱷᱟᱱ, ᱴᱳᱴᱟᱞ ᱜᱮ ᱤᱧ ᱫᱩᱧ ᱢᱮᱱᱫᱟ ᱚᱱᱟ ᱦᱚᱸ ᱵᱤᱨᱩᱫᱷ ᱦᱩᱭᱩᱜ ᱢᱟ, ᱚᱱᱟ ᱦᱚᱸ ᱵᱤᱨᱩᱫᱷ ᱦᱩᱭᱩᱜ ᱢᱟ, ᱡᱮ ᱠᱟᱣᱩᱱᱴᱟᱨ ᱯᱷᱟᱣᱩᱱᱴᱟᱨ ᱪᱮᱫᱟᱜ ᱮᱢ ᱫᱚᱦᱚᱭᱟ ᱟᱢ? ᱟᱞᱮ ᱱᱚᱣᱟ ᱵᱟᱞᱮ ᱠᱩᱥᱤᱭᱟᱜ ᱠᱟᱱᱟ ᱟᱨ ᱟᱢ ᱱᱚᱣᱟ ᱥᱚᱨᱠᱟᱨᱮᱢ ᱠᱩᱥᱤ ᱦᱚᱪᱚ ᱞᱮᱭᱟ, ᱱᱚᱣᱟ ᱛᱚ ᱠᱟᱛᱷᱟ ᱫᱚ ᱵᱟᱝ ᱠᱟᱱᱟ᱾ ᱦᱮᱸ? ᱦᱳᱭ᱾ ᱟᱫᱚ ᱱᱚᱜᱼᱚᱭ ᱡᱮ ᱡᱟᱦᱟᱸ ᱜᱮ ᱟᱹᱵᱩᱜ ᱪᱟᱹᱵᱩᱜ ᱛᱟᱹᱵᱩᱜ ᱪᱟᱹᱵᱩᱜ ᱞᱟᱹᱲᱦᱟᱹᱭ ᱠᱟᱛᱮ ᱛᱟᱯᱟᱢ ᱦᱚᱪᱚᱭᱮᱫ ᱠᱚᱣᱟ ᱵᱚᱱ ᱦᱚᱲ, ᱱᱚᱣᱟ ᱫᱚ ᱡᱟᱹᱱᱤᱡ ᱵᱟᱭ ᱴᱷᱤᱠᱚᱜ ᱠᱟᱱᱟ᱾ ᱦᱳᱭ᱾ ᱛᱮᱦᱮᱧ ᱥᱟᱶᱛᱟ ᱮᱵᱷᱮᱱ ᱤᱭᱩᱴᱩᱵᱽ ᱵᱤᱵᱷᱤᱱᱱᱚ ᱡᱟᱭᱜᱟᱭ ᱪᱟᱞᱟᱜ ᱠᱟᱱᱟ, ᱴᱷᱤᱠ ᱜᱮᱭᱟ᱾ ᱦᱳᱭ᱾ ᱠᱟᱹᱢᱤ ᱦᱚᱨᱟ ᱦᱚᱸ ᱴᱷᱤᱠ ᱜᱮᱛᱟᱭᱟ, ᱟᱹᱞᱤᱧ ᱫᱚ ᱠᱷᱟᱨᱟᱯ ᱫᱚ ᱵᱟᱹᱞᱤᱧ ᱢᱮᱛᱟᱭ ᱠᱟᱱᱟ᱾ ᱩᱱᱤ ᱯᱨᱚᱪᱟᱨᱟᱭ, ᱯᱨᱚᱪᱟᱨ ᱢᱟᱭ᱾ ᱯᱨᱚᱪᱟᱨᱟᱭ, ᱯᱨᱚᱪᱟᱨ ᱢᱟᱭ᱾ ᱦᱮᱸ ᱥᱮ? ᱡᱟᱦᱟᱸᱭ ᱜᱮ ᱤᱭᱩᱴᱩᱵᱽ ᱯᱮ ᱪᱟᱞᱟᱜ ᱛᱟᱵᱚᱱᱟ, ᱯᱨᱚᱪᱟᱨ ᱨᱮᱱᱟᱜ ᱠᱟᱱ ᱛᱟᱢᱟ, ᱟᱢ ᱫᱚ ᱯᱨᱚᱪᱟᱨ ᱢᱮ᱾ ᱦᱳᱭ᱾ ᱢᱮᱱᱠᱷᱟᱱ ᱟᱹᱞᱤᱧ ᱡᱮ ᱱᱚᱜᱼᱚ ᱱᱟ ᱠᱚ ᱠᱟᱛᱷᱟ ᱨᱚᱲ ᱞᱟᱹᱜᱤᱫ ᱛᱮ ᱟᱹᱞᱤᱧ ᱟᱵᱮᱱ ᱴᱷᱮᱱ ᱫᱟᱣ ᱟᱹᱰᱤ ᱫᱤᱱ ᱠᱷᱚᱱ ᱞᱤᱧ ᱠᱚᱭ ᱠᱟᱱᱟ, ᱟᱪᱪᱷᱟ, ᱟᱨ ᱵᱟᱹᱞᱤᱧ ᱧᱟᱢ ᱟᱠᱟᱫ ᱫᱚ, ᱱᱚᱣᱟ ᱫᱚ ᱟᱹᱞᱤᱧᱟᱜ ᱟᱹᱰᱤ ᱢᱟᱨᱟᱝ ᱫᱩᱠᱠᱷᱚ ᱦᱮᱱᱟᱜᱼᱟ᱾ ᱢᱟᱱᱮ ᱟᱹᱞᱤᱧ ᱫᱚ ᱱᱚᱣᱟ ᱫᱤᱥᱚᱢ ᱨᱮᱱ ᱢᱟᱹᱱᱢᱤ ᱞᱮᱠᱟ ᱫᱚ ᱟᱹᱞᱤᱧ ᱫᱚ ᱵᱟᱹᱞᱤᱧ ᱢᱚᱱᱮᱜ ᱠᱟᱱᱟ ᱡᱮ, ᱢᱟᱱᱮ ᱢᱤᱫᱴᱮᱱ ᱢᱟᱹᱱᱢᱤᱧ ᱡᱟᱱᱟᱢ ᱟᱠᱟᱱᱟ, ᱚᱱᱠᱟ ᱫᱚ ᱟᱹᱞᱤᱧ ᱵᱟᱹᱞᱤᱧ ᱢᱚᱱᱮᱜ ᱠᱟᱱᱟ᱾ ᱟᱪᱪᱷᱟ, ᱢᱟᱱᱮ ᱟᱵᱮᱱᱟᱜ ᱡᱟᱦᱟᱸ ᱢᱚᱪᱟ ᱟᱲᱟᱝ ᱠᱷᱚᱡ ᱡᱟᱦᱟᱸ ᱛᱤᱱᱟᱹᱜ ᱫᱩᱠ ᱢᱮᱱᱟᱜ ᱥᱮ ᱡᱟᱦᱟᱱᱟᱜ ᱠᱟᱛᱷᱟ ᱜᱮ ᱥᱟᱸᱫᱮᱥ ᱫᱤᱥᱚᱢ ᱦᱚᱲ ᱛᱟᱞᱟᱨᱮ ᱫᱚᱦᱚ ᱥᱟᱱᱟᱭᱮᱫ ᱵᱮᱱ, ᱱᱚᱣᱟ ᱵᱟᱵᱮᱱ ᱫᱟᱲᱮᱭᱟᱜ ᱠᱟᱱᱟ, ᱯᱞᱟᱴᱯᱷᱚᱨᱢ ᱵᱟᱵᱮᱱ ᱧᱟᱢᱮᱫᱼᱟ᱾ ᱦᱳᱭ, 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 ᱦᱳᱭ᱾ ᱠᱷᱟᱹᱞᱤ ᱩᱱᱤ ᱥᱟᱨ ᱥᱟᱹᱜᱩᱱ ᱢᱤᱰᱤᱭᱟ ᱵᱟᱨᱭᱟᱭ ᱪᱟᱞᱟᱣ ᱞᱟᱜᱼᱟ, ᱡᱟᱭᱦᱳᱠ ᱥᱟᱹᱨᱤ ᱫᱷᱚᱨᱚᱢ ᱠᱚ ᱠᱟᱹᱴᱤᱡ ᱠᱚ ᱮᱴᱮᱠ ᱞᱮᱫ ᱞᱤᱧᱟ, ᱚᱱᱟᱜᱮ ᱟᱹᱞᱤᱧ ᱨᱟᱹᱥᱠᱟᱹ ᱞᱤᱧ ᱟᱹᱭᱠᱟᱹᱣ ᱠᱟᱜᱼᱟ᱾ ᱡᱮ ᱤᱧ ᱯᱮ ᱮᱴᱮᱠ ᱠᱤᱫᱤᱧᱟ, ᱤᱧ ᱵᱤᱨᱩᱫᱽ ᱨᱮᱯᱮ ᱨᱚᱲ ᱫᱟᱲᱮᱭᱟᱫᱟ, ᱤᱧ ᱚᱱᱟ ᱨᱮᱱᱟᱜ ᱮᱱᱥᱟᱨ ᱤᱧ ᱨᱩᱣᱟᱹᱲ ᱫᱟᱲᱮᱭᱟᱜ ᱠᱮᱭᱟ, ᱚᱱᱟ ᱠᱷᱟᱹᱛᱤᱨ ᱤᱧ ᱵᱟᱯᱮ ᱡᱟᱣᱨᱟ ᱫᱟᱲᱮᱭᱟᱫᱤᱧᱟ, ᱦᱮᱸ ᱥᱮ? ᱟᱹᱞᱤᱧᱟᱜ ᱫᱚ ᱱᱤᱭᱟᱹ ᱜᱮ ᱜᱚᱨᱵᱤᱛᱚ ᱢᱮᱱᱟᱜᱼᱟ᱾ ᱦᱳᱭ᱾ ᱡᱮᱢᱚᱱ ᱛᱮᱦᱮᱧ ᱯᱚᱥᱪᱤᱢ ᱵᱟᱝᱞᱟ ᱨᱮ ᱨᱚᱵᱤᱱ ᱴᱩᱰᱩ ᱥᱟᱱᱛᱟᱲ ᱥᱚᱢᱟᱡᱽ ᱨᱮᱱᱟᱜ ᱟᱹᱨᱤᱪᱟᱹᱞᱤ ᱩᱱᱤ ᱡᱩᱫᱤ ᱩᱱᱟᱹᱜ ᱮ ᱵᱟᱰᱟᱭ ᱜᱮᱭᱟ, ᱟᱹᱞᱤᱧ ᱞᱤᱧ ᱢᱮᱱᱫᱟ ᱵᱟᱝ ᱵᱟᱰᱟᱭ ᱠᱟᱛᱷᱟ ᱫᱚ ᱵᱟᱝ ᱠᱟᱱᱟ, ᱵᱟᱰᱟᱭᱟᱢ ᱵᱷᱟᱹᱜᱤ ᱠᱟᱛᱷᱟ ᱠᱟᱱᱟ᱾ ᱢᱮᱱᱠᱷᱟᱱ ᱡᱚᱱᱚᱢ ᱠᱷᱚᱱᱟᱜ ᱜᱩᱡᱩᱜ ᱫᱷᱟᱹᱨᱤᱡ ᱨᱮᱱᱟᱜ ᱢᱤᱫ ᱵᱟᱨ ᱠᱟᱛᱷᱟ ᱛᱚ ᱞᱟᱹᱭ ᱫᱟᱲᱮᱭᱟᱜ ᱦᱩᱭᱩᱜ ᱛᱟᱢᱟ᱾ ᱢᱮᱱᱠᱷᱟᱱ ᱩᱱᱤ ᱟᱡ ᱜᱮ ᱵᱟᱭ ᱵᱟᱲᱟᱭᱟ, ᱥᱟᱱᱛᱟᱲ ᱡᱟᱹᱛᱤ ᱫᱚ ᱡᱟᱱᱟᱢ ᱠᱷᱚᱱ ᱜᱩᱡᱩᱜ ᱫᱷᱟᱹᱨᱤᱡ ᱨᱮᱱᱟᱜ ᱟᱹᱨᱤᱪᱟᱹᱞᱤ ᱠᱟᱛᱷᱟ ᱟᱡ ᱜᱮ ᱵᱟᱭ ᱵᱟᱲᱟᱭᱟ᱾ ᱴᱳᱴᱟᱞ ᱜᱮ ᱵᱟᱭ ᱵᱟᱲᱟᱭᱟ᱾ ᱪᱮᱫ ᱞᱮᱠᱟ? ᱟᱹᱞᱤᱧ ᱩᱱᱤ ᱴᱷᱮᱱ ᱦᱚᱸ ᱠᱩᱠᱞᱤ ᱞᱤᱧ ᱫᱚᱦᱚ ᱟᱠᱟᱫᱼᱟ, ᱥᱟᱱᱛᱟᱲ ᱥᱚᱢᱟᱡᱽ ᱨᱮ ᱢᱟᱹᱱᱢᱤ ᱡᱚᱠᱷᱚᱱ ᱵᱚᱱ ᱜᱚᱡ ᱵᱩᱨᱩ ᱞᱮᱱᱠᱷᱟᱱ ᱟᱵᱚ ᱫᱚᱵᱚᱱ ᱨᱟᱯᱟᱜ ᱠᱚᱣᱟ ᱥᱮᱵᱚᱱ ᱛᱚᱯᱟ ᱠᱚᱣᱟ? ᱦᱳᱭ᱾ ᱱᱚᱣᱟ ᱦᱚᱸᱛᱚ ᱢᱤᱫᱴᱮᱱ ᱟᱹᱰᱤ ᱢᱟᱨᱟᱝ ᱠᱟᱹᱦᱱᱤ ᱠᱟᱱᱟ ᱟᱹᱞᱤᱧᱟᱜ ᱦᱤᱥᱟᱹᱵ ᱨᱮᱫᱚ, ᱟᱵᱤᱱᱟᱜ ᱫᱚ ᱛᱤᱱ ᱢᱟᱨᱟᱝ? ᱵᱟᱝ, ᱵᱟᱝ, ᱱᱚᱣᱟ ᱫᱚ ᱢᱤᱫᱴᱮᱱ ᱟᱵᱚᱣᱟᱜ ᱥᱮᱫᱟᱭ ᱠᱷᱚᱱ ᱡᱟᱦᱟᱸ ᱞᱮᱠ ᱢᱮᱱᱟᱜ ᱛᱟᱵᱚᱱᱟ᱾ ᱦᱳᱭ, ᱦᱳᱭ᱾ ᱟᱫᱚ ᱱᱚᱜᱼᱚ ᱱᱟ ᱠᱚ ᱡᱩᱫᱤ ᱡᱚᱛᱚᱱ ᱡᱚᱜᱟᱣ ᱦᱩᱭᱩᱜᱼᱟ, ᱛᱟᱦᱚᱞᱮ ᱠᱷᱟᱱ ᱫᱚ ᱚᱱᱠᱟᱱᱟᱜ ᱪᱚᱨᱪᱟ ᱨᱮᱦᱚᱸ ᱫᱚᱨᱠᱟᱨ ᱫᱚ ᱢᱮᱱᱟᱜ ᱜᱮᱭᱟ᱾ ᱵᱟᱠᱷᱟᱱ ᱪᱤᱠᱟᱹ ᱦᱚᱲᱮᱢ ᱵᱟᱰᱟᱭ ᱦᱚᱪᱚᱭᱮᱭᱟ ᱡᱮ ᱱᱩᱭ ᱦᱚᱲ ᱱᱚᱣᱟ ᱫᱚ ᱵᱮᱥᱟᱜ ᱮ ᱠᱟᱹᱢᱤᱭᱮᱫᱼᱟ ᱢᱮᱱᱛᱮ? ᱛᱮᱦᱮᱧ ᱟᱵᱮᱱ ᱵᱮᱱ ᱠᱤ ᱵᱮᱱ ᱵᱟᱰᱟᱭᱟ ᱡᱮ ᱟᱵᱚᱣᱟᱜ ᱥᱟᱱᱛᱟᱲ ᱥᱚᱢᱟᱡᱽ ᱨᱮ ᱢᱟᱹᱱᱢᱤ ᱜᱚᱡ ᱞᱮᱱᱠᱷᱟᱱ ᱵᱚᱱ ᱨᱟᱯᱟᱜᱚᱜᱼᱟ ᱥᱮᱵᱚᱱ ᱛᱚᱯᱟᱜᱼᱟ? ᱟᱪᱪᱷᱟ, ᱚᱱᱟ ᱨᱮᱱᱟᱜ ᱠᱩᱠᱞᱤ ᱦᱚᱸ ᱡᱟᱦᱟᱸ ᱵᱮᱱ ᱫᱚᱦᱚ ᱟᱠᱟᱫ, ᱟᱹᱰᱤ ᱢᱟᱨᱟᱝ ᱱᱚᱣᱟ ᱢᱤᱫᱴᱮᱱ ᱯᱚᱭᱮᱱᱴ ᱠᱟᱱᱟ᱾ ᱛᱚᱵᱮ ᱱᱚᱣᱟ ᱤᱫᱤ ᱠᱟᱛᱮ ᱫᱚ ᱦᱟᱸᱜ ᱟᱹᱞᱤᱧ ᱦᱚᱸ ᱵᱟᱹᱞᱤᱧ ᱠᱷᱚᱡᱽ ᱛᱚᱞᱟᱥ ᱟᱠᱟᱫᱼᱟ᱾ ᱡᱟᱦᱟᱸ ᱞᱮᱠᱟ ᱞᱤᱧ ᱧᱮᱞᱮᱫ ᱠᱚᱣᱟ, ᱱᱤᱭᱚᱢ ᱱᱮᱢᱟᱪᱟᱨ ᱨᱮᱫᱚ ᱦᱟᱸᱜ ᱟᱹᱞᱤᱧ ᱦᱚᱸ ᱵᱟᱹᱞᱤᱧ ᱵᱟᱲᱟᱭᱟ, ᱛᱚᱵᱮ ᱡᱟᱦᱟᱸᱭ ᱞᱤᱧ ᱧᱮᱞᱮᱫ ᱠᱚᱣᱟ, ᱡᱟᱦᱟᱸᱭ ᱥᱟᱢᱚᱨᱛᱷᱚ ᱢᱮᱱᱟᱜ ᱛᱟᱭᱟ, ᱫᱟᱲᱮᱭᱟᱜ ᱠᱟᱱᱟᱭ, ᱩᱱᱤ ᱫᱚᱭ ᱨᱟᱯᱟᱜᱮ ᱠᱟᱱᱟ, ᱟᱨ ᱡᱟᱦᱟᱸᱭᱟᱜ ᱥᱟᱢᱚᱨᱛᱷᱚ ᱵᱟᱹᱱᱩᱜ ᱛᱟᱭᱟ, ᱩᱱᱤ ᱫᱚᱭ ᱛᱚᱯᱟᱭᱮ ᱠᱟᱱᱟ᱾ ᱱᱚᱝᱠᱟ ᱞᱤᱧ ᱧᱮᱞ ᱟᱠᱟᱫ ᱠᱚᱣᱟ᱾ ᱛᱚᱵᱮ ᱱᱤᱭᱚᱢ ᱱᱮᱢᱟᱪᱟᱨ ᱞᱮᱠᱟᱛᱮ ᱚᱠᱚᱭᱴᱟᱜ ᱯᱟᱨᱜᱟᱱᱟ ᱠᱚ ᱥᱮ ᱢᱟᱹᱡᱷᱤ ᱠᱚ ᱥᱮ ᱡᱟᱦᱟᱸᱭ ᱠᱚᱜᱮ ᱟᱛᱳ ᱨᱮᱱ ᱠᱚ, ᱱᱚᱣᱟ ᱫᱚ ᱵᱟᱠᱚ ᱞᱟᱹᱭ ᱟᱠᱟᱫᱼᱟ ᱡᱮ ᱱᱩᱭ ᱫᱚ ᱱᱚᱣᱟ ᱦᱤᱥᱟᱹᱵ ᱛᱮᱵᱚᱱ ᱨᱟᱯᱟᱜᱮᱭᱟ ᱥᱮ ᱱᱚᱣᱟ ᱦᱤᱥᱟᱹᱵ ᱛᱮᱵᱚᱱ ᱛᱚᱯᱟᱭᱟ᱾ ᱱᱚᱝᱠᱟ ᱫᱚ ᱟᱹᱞᱤᱧᱟᱜ ᱞᱩᱛᱩᱨ ᱨᱮᱦᱚᱸ ᱟᱹᱣᱨᱤ ᱞᱤᱧ ᱧᱮᱞᱟ ᱥᱮ ᱟᱹᱣᱨᱤ ᱞᱤᱧ ᱟᱸᱡᱚᱢᱟ ᱥᱮ ᱢᱮᱫ ᱛᱮᱦᱚᱸ ᱟᱹᱣᱨᱤ ᱞᱤᱧ ᱧᱮᱞᱟ᱾ ᱛᱟᱦᱚᱞᱮ ᱟᱵᱚᱣᱟᱜ ᱚᱨᱤᱡᱤᱱᱟᱞ ᱡᱤᱱᱤᱥ ᱡᱩᱫᱤ ᱟᱵᱚ ᱵᱟᱵᱚ ᱪᱚᱨᱪᱟᱭᱟ, ᱮᱱᱠᱷᱟᱱ ᱜᱤᱫᱽᱨᱟᱹ ᱠᱚ ᱚᱱᱟ ᱠᱚ ᱪᱮᱫ ᱫᱟᱲᱮᱭᱟᱜᱼᱟ? ᱦᱮᱸ, ᱟᱫᱚᱜᱼᱟ᱾ ᱟᱫᱚᱜᱼᱟ᱾ ᱛᱮᱦᱮᱧ ᱟᱵᱮᱱ ᱟᱹᱰᱤᱜᱟᱱ ᱵᱮᱱ ᱫᱟᱬᱟ ᱟᱠᱟᱫᱼᱟ᱾ ᱥᱤᱫᱩ ᱠᱟᱹᱱᱩ ᱡᱟᱦᱟᱸ ᱠᱚᱨᱮ ᱢᱩᱴᱷᱟᱹᱱ ᱠᱚ ᱵᱮᱱᱟᱣ ᱟᱠᱟᱫ ᱠᱤᱱ ᱛᱟᱵᱚᱱᱟ, ᱥᱤᱫᱩ ᱢᱩᱨᱢᱩ ᱟᱨ ᱠᱟᱹᱱᱩ ᱢᱩᱨᱢᱩ, ᱦᱳᱭ᱾ ᱩᱱᱠᱤᱱᱟᱜ ᱡᱟᱦᱟᱸ ᱢᱩᱴᱷᱟᱹᱱ ᱵᱮᱱᱟᱣ ᱢᱮᱱᱟᱜᱼᱟ, ᱚᱱᱟ ᱢᱩᱴᱷᱟᱹᱱ ᱫᱚ ᱟᱹᱰᱤ ᱡᱟᱭᱜᱟ ᱨᱮ ᱵᱷᱩᱞ ᱵᱮᱱᱟᱣ ᱢᱮᱱᱟᱜᱼᱟ᱾ ᱟᱪᱪᱷᱟ, ᱪᱮᱫ ᱞᱮᱠᱟ ᱢᱚᱴᱟᱢᱩᱴᱤ? ᱚᱱᱟ ᱫᱚ ᱪᱷᱳᱴᱳ ᱧᱚᱜ ᱞᱤᱧ ᱮᱢᱟᱵᱮᱱ ᱠᱟᱱᱟ, ᱦᱳᱭᱛᱳ ᱢᱮᱫ ᱢᱩᱠᱛᱤ ᱥᱮ ᱩᱥᱩᱞ ᱠᱷᱟᱴᱚ ᱫᱚ ᱵᱟᱹᱞᱤᱧ ᱮᱢᱟᱵᱮᱱ ᱠᱟᱱᱟ᱾ ᱟᱪᱪᱷᱟ, ᱟᱪᱪᱷᱟ᱾ ᱛᱮᱦᱮᱧ ᱟᱜᱼᱥᱟᱨ ᱡᱟᱦᱟᱸ ᱠᱚ ᱥᱟᱵ ᱟᱠᱟᱫ ᱠᱤᱱᱟ, ᱚᱱᱟ ᱟᱜᱼᱥᱟᱨ ᱧᱮᱞ ᱵᱮᱱ ᱦᱟᱸᱜ, ᱢᱟᱱᱮ ᱥᱟᱨ ᱡᱟᱦᱟᱸ ᱥᱮᱫ ᱛᱮ ᱛᱮᱨᱟᱝᱚᱜ ᱨᱮᱱᱟᱜ ᱫᱚᱨᱠᱟᱨ ᱠᱟᱱᱟ, ᱚᱱᱠᱟ ᱛᱮᱫᱚ ᱵᱟᱝ ᱠᱚ ᱛᱮᱨᱟᱝ ᱦᱚᱪᱚᱭᱮᱫ ᱛᱟᱵᱚᱱᱟ᱾ ᱟᱪᱪᱷᱟ, ᱟᱪᱪᱷᱟ᱾ ᱥᱟᱨ ᱫᱚ ᱛᱮᱨᱟᱝᱚᱜᱼᱟ ᱪᱮᱛᱟᱱ ᱛᱮ, ᱢᱟᱱᱮ ᱟᱜ ᱠᱷᱚᱱᱟᱜ ᱪᱮᱛᱟᱱ ᱛᱮ᱾ ᱦᱳᱭ᱾ ᱢᱮᱱ ᱫᱚ ᱦᱩᱭᱩᱜ ᱠᱟᱱᱟ, ᱵᱩᱲᱦᱟᱹ ᱠᱟᱹᱴᱩᱵ ᱫᱷᱟᱨᱮ ᱫᱚ ᱥᱟᱨ ᱫᱚ ᱛᱤᱥ ᱦᱚᱸ ᱵᱟᱭ ᱛᱟᱦᱮᱱᱟ᱾ ᱩᱫᱩᱜ ᱠᱟᱹᱴᱩᱵ ᱡᱟᱦᱟᱸ ᱫᱷᱟᱨᱮ ᱛᱟᱦᱮᱱᱟ, ᱚᱱᱟ ᱫᱷᱟᱨᱮ ᱥᱮᱫ ᱛᱮ ᱥᱟᱨ ᱫᱚ ᱯᱟᱨᱚᱢᱚᱜᱼᱟ᱾ ᱟᱪᱪᱷᱟ, ᱦᱳᱭ᱾ ᱢᱮᱱᱠᱷᱟᱱ ᱟᱞᱮ ᱱᱚᱰᱮ ᱠᱩᱪᱤᱭᱟᱹ ᱨᱮᱱ ᱧᱮᱞ ᱠᱤᱱ ᱵᱮᱱ᱾ ᱟᱪᱪᱷᱟ, ᱟᱵᱮᱱ ᱱᱚᱰᱮ ᱵᱚᱨᱚ ᱡᱟᱦᱟᱸ ᱵᱩᱨᱩᱰᱤ ᱠᱚ ᱢᱮᱛᱟᱜ ᱠᱟᱱᱟ, ᱚᱸᱰᱮ ᱨᱮᱱ ᱧᱮᱞ ᱠᱤᱱ ᱵᱮᱱ᱾ ᱡᱟᱫᱩᱜᱚᱲᱟ ᱪᱟᱞᱟᱜ ᱵᱮᱱ, ᱡᱟᱫᱩᱜᱚᱲᱟ ᱧᱮᱞ ᱠᱤᱱ ᱵᱮᱱ᱾ ᱟᱨ ᱢᱤᱫᱴᱮᱡ ᱵᱟᱨᱭᱟ ᱡᱟᱭᱜᱟ ᱨᱮᱦᱚᱸ ᱱᱚᱝᱠᱟ ᱴᱚᱨᱪᱟᱨ ᱦᱩᱭ ᱠᱟᱱᱟ, ᱚᱸᱰᱮ ᱫᱚ ᱞᱟᱹᱭ ᱩᱛᱟᱹᱨ ᱦᱩᱭ ᱠᱟᱱᱟ ᱡᱮ ᱱᱚᱣᱟ ᱠᱚᱫᱚ ᱴᱷᱤᱠ ᱡᱟᱹᱱᱤᱡ ᱵᱟᱝ ᱦᱩᱭᱩᱜ ᱠᱟᱱᱟ ᱥᱮ ᱴᱷᱤᱠ ᱦᱩᱭᱩᱜ ᱠᱟᱱᱟ᱾ ᱩᱱᱠᱩ ᱦᱟᱨ ᱠᱚ ᱢᱟᱱᱟᱣ ᱟᱠᱟᱫ ᱜᱮᱭᱟ ᱢᱟᱱᱟᱣ ᱫᱚ᱾ ᱢᱮᱱᱠᱷᱟᱱ ᱟᱵᱚᱣᱟᱜ ᱤᱛᱤᱦᱟᱥ ᱡᱟᱦᱟᱸ ᱱᱟᱜᱟᱢ ᱠᱟᱛᱷᱟ ᱠᱟᱱᱟ, ᱱᱟᱜᱟᱢ ᱟᱨ ᱟᱜᱟᱢ, ᱢᱟᱱᱮ ᱥᱮᱫᱟᱭ ᱨᱮᱱᱟᱜ ᱡᱤᱱᱤᱥ ᱟᱢ ᱛᱟᱭᱚᱢ ᱫᱟᱨᱟᱢ ᱵᱟᱲᱟᱭ ᱫᱟᱲᱮᱭᱟᱜ ᱢᱮ, ᱚᱱᱟ ᱞᱟᱹᱜᱤᱫ ᱛᱮ ᱚᱱᱟ ᱥᱤᱠᱨᱤᱛᱤ ᱫᱚ, ᱢᱟᱱᱮ ᱩᱯᱨᱩᱢ ᱫᱚ᱾ ᱦᱳᱭ᱾ ᱟᱫᱚ ᱚᱱᱟ ᱩᱯᱨᱩᱢ ᱡᱩᱫᱤ ᱟᱢ ᱚᱱᱠᱟᱢ ᱵᱮᱱᱟᱣᱟ, ᱮᱱᱠᱷᱟᱱ ᱟᱯᱱᱟᱨ ᱨᱮᱱ ᱜᱤᱫᱟᱹᱨ ᱡᱟᱦᱟᱸ ᱛᱤᱥ ᱯᱚᱨᱤᱠᱠᱷᱟ ᱧᱩᱨ ᱞᱮᱱᱠᱷᱟᱱ ᱯᱚᱨᱤᱠᱠᱷᱟ ᱨᱮᱠᱚ ᱯᱟᱥ ᱛᱟᱵᱚᱱᱟ ᱠᱤ? ᱩᱱᱤ ᱛᱚ ᱡᱟᱦᱟᱸᱭ ᱧᱮᱞ ᱧᱟᱢᱟ ᱚᱱᱟ ᱚᱠᱛᱚ ᱨᱮ ᱚᱱᱟᱜᱮᱭ ᱚᱞᱟ, ᱩᱱᱤ ᱛᱚ ᱦᱟᱸᱜ ᱵᱟᱭ ᱵᱩᱡᱽ ᱫᱟᱲᱮᱭᱟᱜᱼᱟ ᱡᱩᱫᱤ ᱵᱷᱩᱞ ᱵᱷᱟᱞᱮᱢ ᱥᱟᱡᱟᱣ ᱠᱟᱜ ᱠᱷᱟᱡ ᱫᱚ᱾ ᱦᱳᱭ᱾ ᱟᱫᱚ ᱵᱷᱩᱞ ᱵᱷᱟᱞᱮᱢ ᱥᱟᱡᱟᱣ ᱠᱟᱜ ᱠᱷᱟᱱ, ᱚᱱᱟ ᱵᱷᱩᱞ ᱵᱷᱟᱞᱮᱢ ᱜᱤᱫᱽᱨᱟᱹ ᱫᱚᱭ ᱚᱞ ᱜᱮᱛᱟᱢᱟ, ᱢᱮᱱᱠᱷᱟᱱ ᱡᱚᱠᱷᱚᱱ ᱵᱟᱭ ᱯᱟᱥᱟ ᱛᱚᱠᱷᱚᱱᱮ ᱩᱫᱩᱜ ᱟᱢᱟ, ᱩᱱᱠᱷᱟᱱ ᱟᱢ ᱦᱚᱸᱢ ᱞᱟᱹᱭᱟ, "ᱵᱟᱝ, ᱚᱱᱟ ᱫᱚ ᱵᱷᱩᱞ ᱜᱮᱭᱟ᱾" ᱚᱱᱟ ᱵᱷᱩᱞᱟᱜ ᱫᱚ ᱪᱮᱫᱟᱜ ᱮᱢ ᱫᱚᱦᱚ ᱟᱠᱟᱜᱼᱟ? ᱦᱳᱭ᱾ ᱵᱷᱩᱞᱟᱜ ᱮᱢ ᱫᱚᱦᱚᱭᱟ ᱪᱮᱫᱟᱜ? ᱦᱮᱸ ᱥᱮ ᱵᱟᱝ? ᱦᱳᱭ, ᱚᱱᱟ ᱫᱚ ᱵᱟᱥᱛᱚᱵ ᱠᱟᱛᱷᱟ ᱠᱟᱱ ᱜᱮᱭᱟ᱾ ᱟᱫᱚ ᱱᱚᱜᱼᱚ ᱱᱚᱝᱠᱟᱱᱟᱜ ᱠᱟᱛᱷᱟ ᱠᱚ ᱟᱹᱞᱤᱧ ᱨᱚᱯᱚᱲ ᱥᱟᱱᱟᱭᱮᱫ ᱞᱤᱧᱟ ᱢᱟᱹᱱᱢᱤ ᱥᱟᱞᱟᱜ᱾ ᱟᱪᱪᱷᱟ᱾ ᱛᱮᱦᱮᱧ ᱥᱟᱹᱨᱤ ᱫᱷᱚᱨᱚᱢ ᱠᱚᱦᱚᱸ ᱩᱱᱠᱩ ᱢᱤᱫᱴᱮᱱ ᱠᱚ ᱵᱮᱱᱟᱣ ᱠᱮᱫᱟ ᱪᱮᱫ? ᱥᱟᱹᱨᱤ ᱫᱷᱚᱨᱚᱢ ᱯᱷᱟᱭᱴᱟᱨ ᱜᱨᱩᱯ᱾ ᱦᱳᱭ, ᱟᱹᱰᱤ ᱡᱳᱨ ᱠᱚ ᱯᱷᱟᱭᱤᱴ ᱟᱠᱟᱫ ᱛᱟᱦᱮᱸ ᱠᱟᱱᱟ, ᱠᱤᱪᱷᱩ ᱫᱤᱱ ᱧᱮᱞᱚᱜ ᱠᱟᱱᱟ ᱥᱳᱥᱟᱞ ᱢᱤᱰᱤᱭᱟ ᱨᱮ᱾ ᱯᱷᱟᱭᱤᱴ ᱮᱫᱟ ᱠᱚ, ᱢᱮᱱᱠᱷᱟᱱ ᱪᱮᱫ ᱡᱮᱠᱚ ᱯᱷᱟᱭᱤᱴ ᱮᱫᱟ ᱟᱠᱚ ᱠᱚ ᱵᱟᱲᱟᱭᱟ, ᱢᱮᱱᱠᱷᱟᱱ ᱜᱟᱭᱮᱨ ᱡᱳᱨ ᱛᱮᱫᱚ ᱡᱟᱦᱟᱱ ᱡᱤᱱᱤᱥ ᱵᱟᱝ ᱦᱩᱭᱩᱜᱼᱟ ᱛᱚ᱾ ᱦᱚᱸ, ᱚᱱᱟ ᱢᱟ ᱥᱟᱱᱟᱢ ᱦᱚᱲ ᱜᱮᱵᱚᱱ ᱵᱟᱲᱟᱭᱟ, ᱠᱳᱱᱳ ᱢᱚᱛᱮ, ᱢᱟᱱᱮ ᱪᱮᱫ ᱤᱧ ᱞᱟᱹᱭᱟ, ᱰᱟᱝᱨᱤ ᱜᱮ ᱦᱚᱭᱛᱳ ᱡᱳᱨ ᱢᱳᱨ ᱚᱨ ᱟᱹᱜᱩ ᱠᱟᱛᱮ ᱥᱮ ᱫᱟᱞ ᱠᱟᱛᱮ ᱟᱲᱟᱨᱮᱢ ᱜᱚᱜ ᱟᱭᱟ, ᱢᱮᱱᱠᱷᱟᱱ ᱦᱚᱲ ᱫᱚ ᱚᱱᱟ ᱫᱚ ᱵᱟᱝ ᱦᱩᱭᱩᱜᱼᱟ᱾ ᱛᱮᱦᱮᱧ ᱡᱟᱦᱟᱸ ᱠᱚᱨᱮ ᱢᱟᱜ ᱢᱚᱬᱮ ᱠᱟᱹᱢᱤ ᱠᱚ ᱮᱦᱚᱵ ᱟᱠᱟᱫ ᱛᱟᱵᱚᱱᱟ᱾ ᱦᱳᱭ᱾ ᱥᱟᱱᱛᱟᱲ ᱥᱮᱨᱣᱟ ᱨᱮᱱᱟᱜ ᱚᱱᱟ ᱢᱟᱜ ᱢᱚᱬᱮ ᱫᱚ ᱯᱟᱨᱜᱟᱱᱟ ᱢᱚᱦᱚᱞ ᱫᱚ ᱛᱤᱥ ᱦᱚᱸ ᱡᱟᱹᱱᱤᱡ ᱟᱹᱣᱨᱤ ᱠᱚ ᱜᱟᱞᱢᱟᱨᱟᱣᱟ ᱡᱮ ᱢᱟᱜ ᱢᱚᱬᱮ ᱫᱚ ᱪᱮᱫ ᱞᱮᱠᱟᱱᱟ ᱛᱟᱵᱚᱱᱟ, ᱪᱮᱫ ᱠᱚᱵᱚᱱ ᱵᱚᱸᱜᱟ ᱞᱮᱠᱷᱟᱱ ᱢᱟᱜ ᱢᱚᱬᱮ, ᱢᱟᱱᱮ ᱚᱠᱟ ᱠᱚ ᱡᱤᱱᱤᱥ ᱵᱚᱸᱜᱟ ᱵᱚ ᱮᱢᱟ ᱟᱠᱚ ᱠᱷᱟᱱ, ᱵᱚᱸᱜᱟ ᱧᱩᱛᱩᱢ ᱛᱮᱵᱚ ᱵᱚᱸᱜᱟ ᱞᱮᱠᱷᱟᱱ ᱚᱱᱟ ᱢᱟᱜ ᱢᱚᱬᱮ ᱠᱚ ᱢᱮᱛᱟᱜᱼᱟ, ᱚᱱᱟ ᱦᱚᱸ ᱦᱚᱭᱛᱳ ᱵᱮᱥ ᱴᱷᱤᱠ ᱡᱚᱛᱚ ᱦᱚᱲ ᱫᱚ ᱵᱟᱠᱚ ᱵᱟᱰᱟᱭ ᱛᱟᱵᱚᱱᱟ᱾ ᱡᱮᱢᱚᱱ ᱡᱟᱦᱟᱸ ᱠᱚᱨᱮ ᱫᱚ ᱰᱟᱝᱨᱤ ᱠᱚ ᱢᱟᱜ ᱠᱚ ᱛᱟᱵᱚᱱᱟ, ᱡᱟᱦᱟᱸ ᱠᱚᱨᱮ ᱫᱚ ᱢᱮᱨᱚᱢ ᱠᱚ ᱢᱟᱜ ᱠᱚ ᱛᱟᱵᱚᱱᱟ, ᱡᱟᱦᱟᱸ ᱠᱚᱨᱮ ᱫᱚ ᱮᱢᱱᱤ ᱜᱮ ᱧᱩᱛᱩᱢ ᱠᱟᱛᱮᱫ ᱦᱚᱸ ᱢᱟᱜ ᱢᱚᱬᱮ ᱠᱚ ᱢᱟᱱᱟᱣᱮᱫᱼᱟ᱾ ᱢᱮᱱᱠᱷᱟᱱ ᱱᱚᱣᱟ ᱠᱚᱫᱚ ᱟᱨ ᱥᱟᱶᱛᱟ ᱨᱮᱱᱟᱜ ᱠᱟᱹᱢᱤ ᱫᱚ ᱵᱟᱝ ᱠᱟᱱ ᱫᱚ᱾ ᱥᱟᱶᱛᱟ ᱨᱮᱱᱟᱜ ᱠᱟᱹᱢᱤ ᱫᱚ ᱢᱤᱫ ᱜᱮ ᱦᱩᱭᱩᱜ ᱢᱟ, ᱛᱚᱵᱮ ᱮᱱᱟᱝ ᱥᱚᱨᱠᱟᱨᱮ ᱢᱟᱱᱟᱣᱟ᱾ ᱦᱳᱭ᱾ ᱦᱮᱸ ᱥᱮ ᱵᱟᱝ? ᱞᱟᱹᱭ ᱠᱟᱫᱟ ᱠᱚ, ᱠᱷᱟᱛᱲᱟ ᱨᱮ ᱯᱨᱳᱜᱨᱟᱢ ᱠᱚ ᱫᱚᱦᱚ ᱠᱮᱜᱼᱟ, ᱟᱞᱮ ᱫᱚ ᱯᱨᱟᱠᱨᱤᱛᱤᱠ ᱵᱚᱸᱜᱟ ᱦᱚᱲ ᱠᱟᱱᱟᱞᱮ, ᱯᱨᱟᱠᱨᱤᱛᱤᱠ ᱥᱮᱵᱟ ᱦᱚᱲ ᱠᱟᱱᱟᱞᱮ᱾ ᱢᱮᱱᱠᱷᱟᱱ ᱡᱟᱦᱟᱸ ᱛᱤᱱᱟᱹᱜ ᱠᱷᱟᱛᱲᱟ ᱨᱮ ᱩᱱᱠᱩ ᱥᱟᱹᱨᱤ ᱫᱷᱚᱨᱚᱢ ᱠᱚ ᱤᱭᱟᱹ ᱞᱮᱱᱟ, ᱫᱩᱲᱩᱵ ᱧᱟᱯᱟᱢ ᱞᱮᱱ ᱛᱟᱵᱚᱱᱟᱠᱚ, ᱢᱮᱱᱠᱷᱟᱱ ᱱᱚᱣᱟ ᱠᱚᱢᱟ ᱵᱟᱠᱚ ᱜᱟᱞᱚᱪ ᱟᱠᱟᱫᱼᱟ᱾ ᱟᱪᱪᱷᱟ, ᱚᱠᱟᱴᱟᱜ ᱯᱨᱳᱜᱨᱟᱢ, ᱡᱟᱦᱟᱸ ᱫᱚ ᱯᱷᱳᱨᱟᱢ ᱯᱟᱦᱴᱟ ᱥᱮᱱ ᱠᱷᱚᱱ ᱠᱚ ᱥᱟᱯᱲᱟᱣ ᱞᱮᱫ? ᱟᱪᱪᱷᱟ, ᱟᱪᱪᱷᱟ᱾ ᱟᱫᱚ ᱱᱚᱜᱼᱚᱭ ᱡᱮ ᱡᱟᱦᱟᱸ ᱜᱟᱞᱚᱪ ᱟᱠᱷᱲᱟ ᱠᱚᱵᱚ ᱵᱮᱱᱟᱣᱮᱫᱼᱟ, ᱱᱚᱣᱟ ᱠᱚᱫᱚ ᱮᱠᱪᱩᱭᱮᱞᱤ ᱥᱟᱶᱛᱟ ᱨᱮᱱᱟᱜ ᱟᱹᱨᱤᱪᱟᱹᱞᱤ, ᱱᱟᱭ ᱱᱮᱢᱟᱪᱟᱨ ᱡᱟᱦᱟᱸ ᱠᱟᱛᱷᱟ ᱠᱚ ᱨᱚᱲᱟᱜ ᱠᱟᱱᱟ ᱵᱚᱱ, ᱚᱱᱟ ᱠᱚ ᱟᱵᱚᱣᱟᱜ ᱪᱚᱨᱪᱟ ᱨᱮᱱᱟᱜ ᱫᱚᱨᱠᱟᱨ ᱠᱟᱱᱟ᱾ ᱦᱟᱸᱰᱮ ᱫᱚ ᱯᱟᱨᱞᱟᱢᱮᱱᱴ ᱨᱮ ᱚᱠᱚᱭ ᱪᱮᱫ ᱮ ᱪᱤᱠᱟᱹ ᱠᱮᱫᱟ, ᱵᱟᱭ ᱪᱤᱠᱟᱹ ᱠᱮᱫᱟ, ᱚᱱᱟ ᱛᱟᱭᱚᱢ ᱨᱮᱱᱟᱜ ᱠᱟᱛᱷᱟ ᱠᱟᱱᱟ᱾ ᱟᱢ ᱢᱟᱲᱟᱝ ᱥᱟᱢᱴᱟᱜ ᱢᱮ, ᱛᱟᱨᱯᱚᱨᱮ ᱟᱢᱟᱜ ᱥᱟᱢᱴᱟᱣ ᱡᱤᱱᱤᱥ ᱥᱚᱨᱠᱟᱨᱮᱢ ᱢᱟᱱᱟᱣ ᱦᱚᱪᱚᱭᱮᱭᱟ᱾ ᱟᱪᱪᱷᱟ᱾